ᱭᱤᱥᱩ ᱨᱮᱭᱟᱜ ᱫᱟᱲᱮ᱾ ᱭᱤᱥᱩ ᱨᱮᱭᱟᱜ ᱫᱟᱲᱮ ᱧᱩᱛᱩᱢ, ᱫᱩᱠ ᱛᱮᱛᱮᱱ ᱟᱨ ᱵᱷᱟᱵᱽᱱᱟ ᱦᱚᱸ ᱤᱫᱤ ᱡᱚᱝ ᱢᱮ ᱥᱟᱱᱟᱢ ᱥᱮᱫ ᱛᱮ, ᱚᱱᱟ ᱨᱮᱜᱮ ᱵᱷᱚᱨᱥᱟ ᱛᱟᱢ᱾ ᱧᱩᱛᱩᱢ ᱛᱟᱭ ᱛᱤᱱᱟᱹᱜ ᱡᱷᱩᱠ, ᱚᱛ ᱨᱮ ᱟᱥᱟ ᱥᱮᱨᱢᱟ ᱦᱟᱹᱱ᱾ ᱧᱩᱛᱩᱢ ᱛᱟᱭ ᱛᱤᱱᱟᱹᱜ ᱡᱷᱩᱠ, ᱚᱛ ᱨᱮ ᱟᱥᱟ ᱥᱮᱨᱢᱟ ᱦᱟᱹᱱ᱾ ᱚᱛ ᱨᱮ ᱟᱥᱟᱲ ᱥᱮᱨᱢᱟ ᱦᱟᱹᱱ, ᱧᱩᱛᱩᱢ ᱛᱟᱭ ᱛᱤᱱᱟᱹᱜ ᱡᱩᱜ, ᱚᱛ ᱨᱮ ᱟᱥᱟᱲ ᱥᱮᱨᱢᱟ ᱦᱟᱹᱱ᱾ ᱡᱚᱛᱚ ᱠᱚ ᱡᱤᱥᱩ ᱢᱟᱨᱟᱝ, ᱟᱯᱮ ᱡᱚᱛᱚ ᱠᱚ ᱚᱠᱚᱭ ᱱᱚᱣᱟ ᱦᱳᱯ ᱯᱷᱚᱨ ᱥᱟᱱᱛᱟᱞ ᱪᱮᱱᱮᱞ ᱨᱮ ᱞᱟᱜᱟᱛᱟᱨ ᱡᱟᱣᱜᱮ ᱵᱟᱭᱵᱮᱞ ᱥᱴᱟᱰᱤ ᱞᱟᱹᱜᱤᱫ ᱯᱮ ᱡᱟᱨᱣᱟᱜ ᱠᱟᱱ, ᱟᱯᱮ ᱡᱚᱛᱚ ᱠᱚᱧ ᱟᱛᱟᱝ ᱫᱟᱨᱟᱢᱮᱫ ᱯᱮᱭᱟᱹᱧ᱾ ᱤᱧ ᱯᱟᱥᱴᱚᱨ ᱡᱚᱱ ᱢᱩᱨᱢᱩ, ᱫᱩᱢᱠᱟ, ᱡᱷᱟᱲᱠᱷᱚᱸᱰ ᱠᱷᱚᱱ᱾ ᱛᱮᱦᱮᱧᱟᱜ ᱵᱟᱭᱵᱮᱞ ᱥᱴᱟᱰᱤ ᱨᱮ ᱫᱮᱞᱟ ᱵᱚᱱ ᱥᱮᱞᱮᱫᱚᱜᱼᱟ ᱟᱨ ᱠᱚᱭ ᱡᱚᱝ ᱥᱮᱞᱮᱫ ᱛᱮ ᱤᱥᱥᱚᱨᱟᱜ ᱜᱚᱲᱚ ᱵᱚᱱ ᱠᱷᱚᱡᱚᱜᱼᱟ᱾ ᱫᱮᱞᱟ ᱵᱚᱱ ᱠᱚᱭ ᱡᱚᱝᱟ᱾ ᱫᱟᱭᱟ ᱟᱨ ᱢᱟᱭᱟ ᱛᱮ ᱯᱮᱨᱮᱡ ᱪᱚᱴ ᱥᱮᱨᱢᱟ ᱨᱮᱱ ᱢᱮᱱᱟᱢ ᱥᱤᱥᱤᱨᱡᱟᱹᱣᱤᱡ ᱵᱟᱵᱟ, ᱟᱢ ᱞᱮ ᱥᱟᱨᱦᱟᱣ ᱮᱢᱮ ᱠᱟᱱᱟ᱾ ᱮᱱᱛᱮ ᱟᱢ ᱡᱟᱭᱡᱩᱜᱽ ᱦᱟᱹᱵᱤᱡ ᱢᱤᱫ ᱟᱠᱟᱱ ᱛᱟᱦᱮᱱ ᱤᱥᱥᱚᱨ ᱠᱟᱱᱟᱢ᱾ ᱟᱢᱟᱜ ᱫᱟᱭᱟ ᱟᱨ ᱫᱩᱞᱟᱹᱲ ᱫᱚ ᱢᱤᱫ ᱜᱮᱛᱟᱢᱟ, ᱡᱚᱛᱚ ᱦᱚᱲ ᱠᱚ ᱞᱟᱹᱜᱤᱫ, ᱡᱚᱛᱚ ᱡᱟᱹᱛ ᱨᱮᱱ ᱠᱚ ᱞᱟᱹᱜᱤᱫ, ᱟᱨ ᱵᱤᱥᱮᱥ ᱠᱟᱭᱛᱮ ᱯᱨᱚᱵᱷᱩ, ᱟᱞᱮ ᱥᱟᱱᱛᱟᱞ ᱡᱟᱹᱛ ᱠᱚ ᱞᱟᱹᱜᱤᱫ ᱟᱢᱟᱜ ᱟᱹᱰᱤ ᱟᱭᱢᱟ ᱫᱩᱞᱟᱹᱲ ᱦᱮᱱᱟᱜ ᱛᱟᱢᱟ᱾ ᱟᱨ ᱚᱱᱟ ᱤᱭᱟᱹᱛᱮ ᱟᱭᱢᱟ ᱦᱚᱲᱮᱢ ᱵᱟᱧᱪᱟᱣ ᱟᱠᱟᱫ ᱞᱮᱭᱟ, ᱤᱧᱮᱢ ᱵᱟᱧᱪᱟᱣ ᱠᱟᱫᱤᱧᱟ᱾ ᱴᱷᱤᱠ ᱚᱱᱠᱟ ᱜᱮ ᱯᱨᱚᱵᱷᱩ, ᱱᱮᱯᱟᱞ ᱠᱷᱚᱡ, ᱵᱟᱝᱞᱟᱫᱮᱥ ᱠᱷᱚᱡ, ᱵᱷᱟᱨᱚᱛ ᱫᱤᱥᱚᱢ ᱠᱷᱚᱡ ᱟᱞᱮ ᱯᱨᱚᱵᱷᱩ ᱟᱢᱟᱜ ᱫᱩᱞᱟᱹᱲ ᱨᱮᱞᱮ ᱟᱴᱠᱟᱨ ᱧᱟᱢ ᱟᱠᱟᱫᱟ᱾ ᱟᱢᱟᱜ ᱵᱟᱧᱪᱟᱣ ᱨᱮᱭᱟᱜ ᱛᱤ ᱱᱤᱛ ᱦᱚᱸ ᱚᱱᱠᱟ ᱜᱮ ᱠᱟᱹᱢᱤᱭᱮᱫ ᱠᱟᱱᱟ᱾ ᱯᱨᱚᱵᱷᱩ, ᱜᱚᱲᱚ ᱟᱞᱮ ᱢᱮ, ᱡᱮᱢᱚᱱ ᱛᱮᱦᱮᱧᱟᱜ ᱠᱟᱛᱷᱟ ᱠᱚ ᱦᱚᱛᱮ ᱛᱮ ᱟᱞᱮ ᱩᱥᱠᱩᱨ ᱞᱮ ᱧᱟᱢ ᱟᱨ ᱟᱢᱟᱜ ᱢᱟᱱ ᱟᱨ ᱢᱚᱦᱤᱢᱟ ᱞᱮ ᱮᱢ ᱫᱟᱲᱮᱭᱟᱢ᱾ ᱱᱤᱭᱟᱹ ᱦᱩᱰᱤᱧ ᱠᱚᱭ ᱡᱚᱝ ᱥᱮᱞᱮᱫ ᱛᱮ ᱟᱢ ᱥᱟᱢᱟᱝ ᱨᱮᱞᱮ ᱦᱤᱡᱩᱜ ᱠᱟᱱᱟ, ᱠᱚᱭᱮᱜ ᱠᱟᱱᱟᱞᱮ ᱱᱚᱣᱟ ᱫᱷᱟᱹᱨᱛᱤ ᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱟᱫᱚ ᱪᱟᱞᱟᱣᱮᱱ ᱫᱚᱢ ᱛᱤᱨᱮ ᱤᱧ ᱤᱥᱚᱨᱟᱜ ᱠᱟᱛᱷᱟ ᱠᱚᱧ ᱨᱚᱲᱮᱫ ᱠᱟᱱ ᱛᱟᱦᱮᱸ ᱠᱟᱱᱟ, ᱢᱟᱨᱠᱮ ᱚᱞ ᱠᱟᱫ ᱵᱷᱟᱹᱜᱤ ᱥᱚᱢᱵᱟᱫ, ᱚᱱᱟ 8 ᱦᱟᱹᱴᱤᱧ ᱨᱮᱭᱟᱜ 10 ᱠᱟᱹᱞᱤ ᱠᱷᱚᱡ ᱵᱚᱱ ᱧᱮᱞᱮᱫ ᱠᱟᱱ ᱛᱟᱦᱮᱱᱟ 13 ᱠᱟᱹᱞᱤ ᱦᱟᱹᱵᱤᱡ᱾ 8 ᱦᱟᱹᱴᱤᱧ ᱨᱮᱭᱟᱜ 10 ᱠᱟᱹᱞᱤ ᱠᱷᱚᱡ 13 ᱠᱟᱹᱞᱤ ᱦᱟᱹᱵᱤᱡ᱾ ᱟᱨ ᱚᱸᱰᱮ ᱵᱚᱱ ᱜᱟᱞᱢᱟᱨᱟᱣᱮᱫ ᱠᱟᱱ ᱛᱟᱦᱮᱸ ᱠᱟᱱᱟ, ᱪᱮᱫ ᱞᱮᱠᱟᱛᱮ ᱩᱱ ᱡᱚᱠᱷᱮᱡ ᱨᱮᱱ ᱦᱚᱲ ᱪᱤᱱᱦᱟᱹ ᱠᱚ ᱠᱷᱚᱡᱚᱜ ᱠᱟᱱ ᱛᱟᱦᱮᱸ ᱠᱟᱱᱟ᱾ ᱟᱨ ᱢᱤᱫ ᱫᱷᱚᱢ ᱤᱧ ᱯᱟᱲᱦᱟᱣᱮᱫ ᱠᱟᱱ ᱛᱟᱵᱚᱱᱟ, ᱢᱟᱨᱠ ᱚᱞ ᱠᱟᱫ ᱵᱷᱟᱜᱮ ᱥᱚᱢᱵᱟᱫ, ᱵᱷᱟᱜᱮ ᱥᱚᱢᱵᱟᱫ ᱢᱟᱨᱠ ᱮ ᱚᱞ ᱠᱟᱫ ᱞᱮᱠᱟ, ᱚᱱᱟ 8 ᱦᱟᱹᱴᱤᱧ ᱨᱮᱭᱟᱜ 10 ᱠᱟᱹᱞᱤ ᱠᱷᱚᱡ 13 ᱠᱟᱹᱞᱤ ᱦᱟᱹᱵᱤᱡ᱾ ᱟᱫᱚ ᱩᱱᱠᱩᱭᱮ ᱵᱤᱫᱟᱹ ᱠᱟᱫ ᱠᱚ ᱠᱷᱟᱱ, ᱩᱱᱤ ᱫᱚ ᱟᱡ ᱨᱮᱱ ᱪᱮᱞᱟ ᱠᱚ ᱥᱟᱶᱛᱮ ᱩᱥᱟᱹᱨᱟ ᱛᱮ ᱞᱟᱹᱣᱠᱟᱹ ᱨᱮᱭᱮ ᱫᱮᱡ ᱮᱱᱟ ᱟᱨ ᱫᱟᱞᱢᱟᱱᱩᱛᱷᱟ ᱴᱚᱴᱷᱟ ᱠᱚ ᱥᱮᱡ ᱮ ᱪᱟᱞᱟᱣ ᱮᱱᱟ᱾ ᱯᱷᱟᱨᱤᱥᱤ ᱠᱚ ᱠᱚ ᱩᱰᱩᱠ ᱦᱮᱡ ᱮᱱᱟ ᱟᱨ ᱡᱤᱥᱩ ᱥᱟᱶᱛᱮ ᱛᱚᱨᱠᱚ ᱠᱚ ᱮᱦᱚᱵ ᱮᱱᱟ᱾ ᱩᱱᱤ ᱵᱤᱰᱟᱹᱣ ᱟᱴᱠᱟᱨᱮ ᱞᱟᱹᱜᱤᱫ ᱥᱮᱨᱢᱟ ᱠᱷᱚᱱ ᱢᱤᱫᱴᱮᱱ ᱪᱤᱱᱦᱟᱹ ᱠᱚ ᱠᱷᱚᱡᱽ ᱠᱮᱫᱟ᱾ ᱩᱱᱤ ᱫᱚ ᱚᱱᱛᱚᱨ ᱵᱷᱤᱛᱨᱤ ᱠᱷᱚᱱ ᱜᱤᱨᱟᱝ ᱟᱛᱮ ᱢᱮᱱ ᱠᱮᱫᱟ, "ᱪᱮᱫ ᱤᱭᱟᱹᱛᱮ ᱱᱚᱣᱟ ᱯᱤᱲᱦᱤ ᱨᱮᱱ ᱠᱚᱫᱚ ᱪᱤᱱᱦᱟᱹ ᱠᱚ ᱠᱷᱚᱡᱽ ᱠᱟᱱᱟ? ᱥᱟᱹᱨᱤᱭᱟᱜ ᱜᱮᱧ ᱢᱮᱛᱟᱯᱮ ᱠᱟᱱᱟ, ᱱᱚᱣᱟ ᱯᱤᱲᱦᱤ ᱨᱮᱱ ᱠᱚ ᱴᱷᱮᱱ ᱪᱮᱫ ᱪᱤᱱᱦᱟᱹ ᱦᱚᱸ ᱵᱟᱹᱧ ᱮᱢᱚᱜᱚᱜᱼᱟ᱾" ᱠᱷᱟᱱ ᱩᱱᱤ ᱫᱚᱭ ᱵᱟᱹᱜᱤᱭᱟᱫ ᱠᱚᱣᱟ ᱟᱨ ᱟᱨᱦᱚᱸ ᱞᱟᱹᱣᱠᱟᱹ ᱨᱮ ᱫᱮᱡ ᱠᱟᱛᱮ ᱦᱟᱱᱟ ᱥᱟᱭ ᱯᱟᱨᱚᱢ ᱪᱟᱞᱟᱣ ᱮᱱᱟ᱾ ᱪᱟᱞᱟᱣᱮᱱ ᱫᱚᱢ ᱵᱚᱱ ᱟᱸᱡᱚᱢ ᱞᱮᱫᱟ, ᱱᱚᱣᱟ ᱫᱚ ᱯᱷᱟᱨᱤᱥᱤ ᱠᱚᱣᱟᱜ ᱢᱤᱫᱴᱮᱱ ᱱᱚᱝᱠᱟᱱᱟᱜ ᱠᱷᱚᱡᱽ ᱛᱟᱦᱮᱸ ᱠᱟᱱᱟ, ᱪᱤᱱᱦᱟᱹ ᱨᱮᱭᱟᱜ, ᱥᱮᱨᱢᱟ ᱠᱷᱚᱱ ᱪᱤᱱᱦᱟᱹ ᱩᱫᱩᱜ ᱟᱞᱮ ᱢᱮ᱾ ᱱᱚᱣᱟ ᱫᱚ ᱱᱚᱝᱠᱟᱱᱟᱜ ᱢᱟᱝ ᱛᱟᱦᱮᱸ ᱠᱟᱱᱟ, ᱱᱚᱝᱠᱟᱱᱟᱜ ᱰᱤᱢᱟᱱᱰ ᱥᱮ ᱱᱚᱝᱠᱟᱱᱟᱜ ᱠᱷᱚᱡᱽ ᱛᱟᱦᱮᱸ ᱠᱟᱱ ᱛᱟᱠᱚᱣᱟ, ᱚᱠᱟᱴᱟᱜ ᱫᱚ ᱢᱤᱫᱴᱮᱡ ᱰᱷᱤᱴ ᱢᱟᱝ ᱠᱚ ᱢᱮᱛᱟᱜᱼᱟ᱾ ᱢᱮᱛᱟᱜ ᱢᱮ, ᱩᱱᱟᱹᱜ ᱩᱛᱟᱹᱨ ᱦᱟᱦᱟᱲᱟ ᱠᱟᱹᱢᱤ ᱠᱚ ᱧᱮᱞ ᱞᱮᱫᱟ, ᱮᱱ ᱨᱮᱦᱚᱸ ᱟᱨᱦᱚᱸ ᱪᱤᱱᱦᱟᱹ ᱠᱚ ᱠᱷᱚᱡᱮᱫ ᱠᱟᱱᱟ᱾ ᱟᱨ ᱥᱟᱹᱨᱤᱭᱟᱜ ᱪᱤᱱᱦᱟᱹ ᱫᱚ ᱪᱮᱫ ᱠᱟᱱᱟ, ᱚᱱᱟ ᱵᱟᱵᱚᱫ ᱛᱮ ᱛᱷᱚᱲᱟ ᱜᱟᱱ ᱵᱚᱱ ᱟᱸᱡᱚᱢᱮᱫ ᱠᱟᱱ ᱛᱟᱦᱮᱸ ᱠᱟᱱᱟ᱾ ᱟᱫᱚ ᱛᱤᱦᱤᱧᱟᱜ ᱥᱚᱥᱛᱚᱨ ᱨᱮᱱᱟᱜ ᱠᱟᱛᱷᱟ ᱠᱷᱚᱡ ᱚᱠᱟᱴᱟᱜ ᱵᱤᱥᱚᱭ ᱪᱤᱱᱦᱟᱹ ᱵᱟᱵᱚᱫ ᱛᱮ ᱞᱟᱦᱟ ᱥᱮᱫ ᱵᱚᱱ ᱧᱮᱞᱮᱫ ᱠᱟᱱᱟ, ᱚᱱᱟ ᱫᱚ ᱠᱟᱱᱟ ᱛᱤᱨᱮ ᱯᱷᱟᱹᱨᱤᱥᱤ ᱠᱚᱠᱚ ᱱᱚᱣᱟ ᱵᱤᱰᱟᱹᱣ ᱟᱴᱠᱟᱨᱮ ᱞᱟᱹᱜᱤᱫ ᱱᱚᱝᱠᱟᱱᱟᱜ ᱠᱚ ᱠᱩᱞᱤ ᱠᱮᱫ ᱠᱷᱟᱡ, ᱟᱫᱚ ᱡᱤᱥᱩ ᱫᱚ ᱪᱮᱫ ᱞᱮᱠᱟᱛᱮ ᱚᱱᱟ ᱨᱮᱭᱟᱜ ᱨᱚᱲ ᱨᱩᱣᱟᱹᱲ ᱠᱮᱫᱟᱭ, ᱚᱱᱟ ᱨᱮᱭᱟᱜ ᱡᱚᱵᱟᱵ ᱪᱤᱠᱟᱛᱮ ᱮᱢ ᱠᱮᱫᱟ? ᱪᱮᱫ ᱯᱨᱚᱵᱷᱩ ᱡᱤᱥᱩ ᱢᱟᱹᱥᱤ ᱫᱚ ᱪᱤᱱᱦᱟᱹ ᱮᱢᱟᱫ ᱠᱚᱣᱟᱭ ᱥᱮ ᱪᱮᱫ ᱪᱤᱠᱟ ᱠᱮᱫᱟᱭ? 12 ᱠᱟᱹᱞᱤ ᱨᱮᱵᱚᱱ ᱧᱮᱞ ᱞᱮᱠᱷᱟᱡ ᱚᱱᱠᱟ ᱵᱟᱰᱟᱭᱚᱜ ᱠᱟᱱᱟ ᱡᱮ ᱡᱤᱥᱩ ᱫᱚ ᱟᱭᱟᱜ ᱢᱚᱱᱮ ᱚᱱᱛᱚᱨ ᱨᱮ ᱟᱹᱰᱤ ᱢᱚᱡᱽ ᱫᱚ ᱵᱟᱭ ᱟᱹᱭᱠᱟᱹᱣ ᱞᱮᱫᱟ᱾ ᱱᱚᱰᱮ ᱚᱞ ᱠᱟᱱᱟ, ᱩᱱᱤ ᱫᱚ ᱚᱱᱛᱚᱨ ᱵᱷᱤᱛᱨᱤ ᱠᱷᱚᱱ ᱜᱤᱨᱟᱝ ᱟᱛᱮ ᱢᱮᱱ ᱠᱮᱫᱟ, "ᱪᱮᱫ ᱤᱭᱟᱹᱛᱮ ᱱᱚᱣᱟ ᱯᱤᱲᱦᱤ ᱨᱮᱱ ᱠᱚᱫᱚ ᱪᱤᱱᱦᱟᱹ ᱠᱚ ᱠᱷᱚᱡᱽ ᱠᱟᱱᱟ? ᱥᱟᱹᱨᱤᱭᱟᱱ ᱜᱮᱧ ᱢᱮᱛᱟᱯᱮ ᱠᱟᱱᱟ, ᱱᱚᱣᱟ ᱯᱤᱲᱦᱤ ᱨᱮᱱ ᱠᱚ ᱴᱷᱮᱱ ᱪᱮᱫ ᱪᱤᱱᱦᱟᱹ ᱦᱚᱸ ᱵᱟᱹᱧ ᱮᱢᱚᱜᱚᱜᱼᱟ᱾" ᱛᱤᱨᱮ ᱦᱚᱲ ᱯᱨᱚᱵᱷᱩ ᱡᱤᱥᱩ ᱢᱟᱹᱥᱤ ᱴᱷᱮᱱ ᱦᱮᱡ ᱠᱟᱛᱮ ᱪᱤᱱᱦᱟᱹ ᱠᱚ ᱠᱷᱚᱡᱽ ᱠᱮᱫ ᱠᱷᱟᱡ, ᱡᱤᱥᱩ ᱫᱚ ᱢᱚᱱᱮ ᱚᱱᱛᱚᱨ ᱨᱮ ᱟᱹᱰᱤ ᱡᱟᱹᱥᱛᱤ ᱫᱩᱠ ᱮ ᱟᱴᱠᱟᱨ ᱠᱮᱫᱟ᱾ ᱢᱚᱱᱮ ᱫᱚ ᱟᱹᱰᱤ ᱡᱟᱹᱥᱛᱤ ᱫᱩᱠ ᱨᱮ ᱯᱮᱨᱮᱡ ᱮᱱ ᱛᱟᱭᱟ᱾ ᱟᱨ ᱱᱚᱝᱠᱟᱱᱟᱜ ᱠᱩᱠᱞᱤᱭᱮ ᱠᱩᱞᱤ ᱠᱮᱫᱟ ᱡᱮ ᱪᱮᱫ ᱤᱭᱟᱹᱛᱮ ᱱᱚᱣᱟ ᱯᱤᱲᱦᱤ ᱨᱮᱱ ᱠᱚ ᱦᱚᱲ ᱫᱚ ᱪᱤᱱᱦᱟᱹ ᱠᱚ ᱠᱷᱚᱡᱽ ᱠᱟᱱᱟ? ᱵᱟᱹᱧ ᱩᱫᱩᱜ ᱠᱚᱣᱟ᱾ ᱡᱤᱥᱩᱭ ᱢᱮᱱᱫᱟ, ᱵᱟᱹᱧ ᱮᱢᱚᱜᱚᱜᱼᱟ, ᱪᱮᱫ ᱪᱤᱱᱦᱟᱹ ᱦᱚᱸ ᱵᱟᱹᱧ ᱮᱢᱚᱜᱚᱜᱼᱟ᱾ ᱡᱤᱥᱩ ᱫᱚ ᱟᱭᱢᱟ ᱪᱤᱱᱦᱟᱹ ᱩᱫᱩᱜ ᱟᱫ ᱠᱚ ᱛᱟᱦᱮᱸ ᱠᱟᱱᱟ᱾ ᱤᱥᱥᱚᱨ ᱦᱚᱲᱢᱚ ᱵᱮᱱᱟᱣ ᱠᱟᱛᱮ, ᱦᱚᱲᱢᱚ ᱨᱩᱯ ᱨᱮ ᱢᱟᱱᱣᱟ ᱡᱟᱹᱛ ᱮᱱᱟ, ᱱᱚᱣᱟ ᱫᱷᱟᱹᱨᱛᱤ ᱛᱮᱭ ᱦᱮᱡ ᱮᱱᱟ᱾ ᱮᱱ ᱨᱮᱦᱚᱸ ᱩᱱᱠᱩ ᱫᱚ ᱡᱤᱥᱩ ᱫᱚ ᱵᱟᱠᱚ ᱯᱟᱦᱪᱟᱱ ᱞᱮᱫᱮᱭᱟ, ᱵᱟᱠᱚ ᱩᱯᱨᱩᱢ ᱞᱮᱫᱮᱭᱟ ᱡᱮ ᱩᱱᱤ ᱫᱚ ᱥᱤᱥᱤᱨᱡᱟᱹᱣᱤᱡ ᱵᱟᱵᱟ ᱠᱟᱱᱟᱭ ᱢᱮᱱᱛᱮ᱾ ᱥᱤᱥᱤᱨᱡᱟᱹᱣᱤᱡ ᱤᱥᱥᱚᱨ ᱴᱷᱮᱱ ᱠᱷᱚᱱᱮ ᱦᱮᱡ ᱠᱟᱱᱟ, ᱚᱱᱟ ᱡᱤᱱᱤᱥ ᱵᱟᱠᱚ ᱵᱩᱡᱽ ᱧᱟᱢ ᱞᱮᱫᱟ᱾ ᱢᱤᱫ ᱞᱮᱠᱟᱛᱮ ᱵᱚᱱ ᱢᱮᱱ ᱫᱟᱲᱮ ᱠᱮᱭᱟ, ᱥᱮᱨᱢᱟ ᱫᱚ ᱩᱱᱠᱩ ᱛᱟᱞᱟᱨᱮ ᱰᱮᱨᱟᱣ ᱠᱟᱱ ᱛᱟᱦᱮᱱᱟ, ᱢᱮᱱᱠᱷᱟᱱ ᱩᱱᱠᱩ ᱫᱚᱠᱚ ᱵᱟᱜᱫᱟᱣᱱᱟ᱾ ᱚᱱᱟ ᱥᱮᱨᱢᱟ ᱨᱮᱱᱟᱜ ᱪᱤᱱᱦᱟᱹ ᱠᱚ ᱵᱟᱜᱫᱟᱣ ᱠᱮᱫᱟ, ᱵᱟᱠᱚ ᱵᱩᱡᱽ ᱧᱟᱢ ᱫᱟᱲᱮ ᱞᱮᱫᱟ᱾ ᱡᱤᱥᱩ ᱫᱚ ᱟᱭᱢᱟ ᱫᱚᱢ ᱛᱤᱨᱮ ᱪᱮᱞᱟ ᱠᱚ ᱥᱟᱶᱛᱮ ᱜᱟᱞᱢᱟᱨᱟᱜ ᱠᱟᱱ ᱛᱟᱦᱮᱱᱟ, ᱟᱭᱢᱟ ᱠᱟᱛᱷᱟ ᱩᱱᱤ ᱫᱚ ᱨᱚᱲᱮᱫ ᱠᱟᱱ ᱛᱟᱦᱮᱱᱟ᱾ ᱟᱡ ᱵᱟᱵᱚᱫ ᱛᱮ, ᱥᱮᱨᱢᱟ ᱨᱟᱡᱽ ᱵᱟᱵᱚᱫ ᱛᱮ, ᱤᱥᱥᱚᱨ ᱵᱟᱵᱟ ᱵᱟᱵᱚᱫ ᱛᱮ᱾ ᱟᱨ ᱱᱚᱰᱮ ᱢᱤᱫᱴᱷᱮᱡ ᱩᱫᱟᱦᱚᱨᱚᱱ ᱵᱚᱱ ᱧᱮᱞ ᱞᱮᱠᱷᱟᱡ, ᱚᱞ ᱠᱟᱱᱟ ᱡᱚᱦᱚᱱ ᱚᱞ ᱟᱠᱟᱫ ᱵᱷᱟᱜᱮ ᱥᱚᱢᱵᱟᱫ, ᱚᱱᱟ 14 ᱦᱟᱹᱴᱤᱧ ᱨᱮᱭᱟᱜ 9 ᱠᱟᱹᱞᱤ ᱨᱮᱵᱚᱱ ᱯᱟᱲᱦᱟᱣ ᱞᱮᱠᱷᱟᱡ, 14 ᱦᱟᱹᱴᱤᱧ ᱨᱮᱭᱟᱜ 9 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱡᱤᱥᱩᱭ ᱜᱟᱞᱢᱟᱨᱟᱣ ᱠᱚ ᱠᱟᱱᱟ᱾ ᱡᱤᱥᱩᱭ ᱢᱮᱱ ᱠᱮᱫᱟ, "ᱮ ᱯᱷᱤᱞᱤᱯ, ᱱᱩᱱ ᱫᱤᱱ ᱟᱯᱮ ᱛᱩᱞᱩᱡ ᱢᱤᱱᱟᱹᱧᱟ ᱟᱨ ᱱᱤᱛ ᱦᱟᱹᱵᱤᱡ ᱵᱟᱯᱮ ᱵᱟᱰᱟᱭ ᱟᱠᱟᱫᱤᱧᱟ? ᱤᱧᱮ ᱧᱮᱞ ᱟᱠᱟᱫᱤᱧ ᱫᱚ ᱵᱟᱵᱟ ᱜᱮᱭᱮ ᱧᱮᱞ ᱟᱠᱟᱫᱮᱭᱟ᱾ ᱟᱫᱚ ᱪᱤᱠᱟᱛᱮᱢ ᱢᱮᱱ ᱮᱫᱟ, 'ᱵᱟᱵᱟ ᱩᱫᱩᱜ ᱟᱞᱮ ᱢᱮ'?" ᱡᱤᱥᱩᱭ ᱢᱮᱱᱫᱟ, ᱡᱟᱦᱟᱸᱭ ᱜᱮ ᱤᱧ ᱠᱚ ᱧᱮᱞ ᱟᱠᱟᱫᱤᱧᱟ, ᱩᱱᱠᱩ ᱫᱚ ᱵᱟᱵᱟ ᱠᱚ ᱧᱮᱞ ᱟᱠᱟᱫᱟ᱾ ᱟᱨ ᱱᱚᱣᱟ ᱡᱤᱱᱤᱥ ᱫᱚ ᱪᱤᱠᱟᱛᱮᱢ ᱢᱮᱱᱫᱟ ᱡᱮ ᱵᱟᱵᱟ ᱩᱫᱩᱜ ᱟᱞᱮ ᱢᱮ? ᱡᱤᱥᱩ ᱫᱚ ᱪᱮᱫ ᱢᱮᱱᱫᱟᱭ? ᱡᱟᱦᱟᱸᱭ ᱜᱮ ᱤᱧ ᱠᱚ ᱧᱮᱞ ᱠᱟᱫᱤᱧ ᱠᱷᱟᱡ, ᱤᱧ ᱠᱚ ᱵᱟᱰᱟᱭ ᱠᱟᱫᱤᱧ ᱠᱷᱟᱡ, ᱩᱱᱤ ᱫᱚ ᱵᱟᱵᱟ ᱦᱚᱸ ᱠᱚ ᱵᱟᱰᱟᱭ ᱠᱟᱫᱮᱭᱟ᱾ ᱢᱮᱱᱠᱷᱟᱱ ᱪᱮᱫ ᱦᱩᱭ ᱞᱮᱱᱟ? ᱡᱩᱫᱤ ᱵᱚᱱ ᱧᱮᱞ ᱞᱮᱠᱷᱟᱡ, ᱱᱩᱠᱩ ᱯᱷᱟᱨᱤᱥᱤ ᱠᱚᱣᱟᱜ ᱢᱚᱱᱮ ᱚᱱᱛᱚᱨ ᱨᱮ ᱪᱮᱫ ᱪᱟᱞᱟᱜ ᱠᱟᱱ ᱛᱟᱦᱮᱱᱟ? ᱛᱤᱨᱮ ᱡᱤᱥᱩ ᱠᱚ ᱧᱮᱞ ᱠᱮᱫᱮᱭᱟ, ᱦᱟᱦᱟᱲᱟ ᱠᱟᱹᱢᱤ ᱩᱫᱩᱜ ᱫᱟᱭ, ᱥᱚᱫᱚᱨᱮᱫ ᱠᱟᱱ ᱠᱷᱟᱡ, ᱪᱮᱫ ᱠᱚ ᱨᱚᱲ ᱞᱮᱫᱟ? ᱪᱮᱫ ᱠᱚ ᱢᱮᱱ ᱞᱮᱫᱟ? ᱢᱟᱨᱠᱮ ᱚᱞ ᱠᱟᱫ ᱵᱷᱟᱹᱜᱤ ᱥᱚᱢᱵᱟᱫ, ᱚᱱᱟ ᱛᱮᱥᱟᱨᱟᱜ ᱦᱟᱹᱴᱤᱧ, 3 ᱦᱟᱹᱴᱤᱧ ᱨᱮᱭᱟᱜ 22 ᱠᱟᱹᱞᱤ ᱨᱮ, 22 ᱠᱟᱹᱞᱤ ᱨᱮ ᱢᱤᱫᱴᱮᱡ ᱦᱟᱦᱟᱲᱟ ᱠᱟᱹᱢᱤ ᱦᱩᱭ ᱞᱮᱱᱟ᱾ ᱟᱨ ᱩᱱ ᱡᱚᱠᱷᱮᱡ ᱡᱚᱛᱚ ᱦᱚᱲ ᱩᱱᱤ ᱠᱚ ᱧᱮᱞ ᱠᱟᱛᱮ ᱪᱮᱫ ᱠᱚ ᱢᱮᱱ ᱞᱮᱫᱟ? ᱱᱚᱰᱮ ᱚᱞ ᱠᱟᱱᱟ, ᱡᱮᱨᱩᱥᱟᱞᱮᱢ ᱠᱷᱚᱱ ᱟᱬᱜᱚ ᱦᱮᱡ ᱞᱮᱱ ᱥᱟᱥᱛᱚᱨ ᱯᱚᱱᱰᱤᱛ ᱠᱚ ᱫᱚᱠᱚ ᱢᱮᱱᱮᱫ ᱛᱟᱦᱮᱸ ᱠᱟᱱᱟ, "ᱩᱱᱤ ᱨᱮᱫᱚ ᱵᱤᱞ ᱡᱮᱵᱩᱞ ᱢᱮᱱᱟᱭᱟ ᱟᱨ ᱵᱷᱩᱛ ᱠᱚᱨᱮᱱ ᱢᱩᱠᱷᱤᱭᱟᱹ ᱦᱚᱛᱮ ᱛᱮᱜᱮ ᱩᱱᱤ ᱫᱚᱭ ᱵᱷᱩᱛ ᱠᱚᱭ ᱩᱰᱩᱠ ᱜᱤᱰᱤᱭᱮᱫ ᱠᱚᱣᱟ᱾" ᱛᱤᱨᱮ ᱡᱤᱥᱩ ᱵᱟᱹᱲᱤᱡ ᱡᱤᱣ ᱮ ᱩᱰᱩᱠᱮᱫ ᱠᱟᱱ ᱛᱟᱦᱮᱸ ᱠᱟᱱᱟ, ᱵᱩᱜᱤᱭᱮᱫ ᱠᱚ ᱠᱟᱱ ᱛᱟᱦᱮᱸ ᱠᱟᱱᱟ, ᱩᱱᱨᱮ ᱱᱩᱠᱩ ᱯᱷᱟᱹᱨᱤᱥᱤ ᱜᱮ ᱪᱮᱫ ᱞᱮᱠᱟ ᱠᱚ ᱢᱮᱱᱫᱟ? ᱪᱮᱫ ᱠᱚ ᱢᱮᱱᱫᱟ? ᱡᱮ ᱱᱩᱭ ᱫᱚ ᱵᱷᱩᱛ ᱠᱚᱨᱮᱱ ᱢᱩᱠᱷᱤᱭᱟᱹᱣᱟᱜ ᱜᱚᱲᱚ ᱛᱮᱜᱮ ᱱᱚᱣᱟ ᱠᱚ ᱠᱟᱹᱢᱤ ᱫᱚ ᱠᱟᱹᱢᱤ ᱫᱟᱲᱮᱭᱟᱜ ᱠᱟᱱᱟ᱾ ᱢᱮᱛᱟᱜ ᱢᱮ, ᱚᱠᱟ ᱴᱷᱮᱡ ᱩᱱᱠᱩ ᱯᱷᱟᱹᱨᱤᱥᱤ ᱫᱚ ᱤᱥᱥᱚᱨ ᱥᱤᱥᱤᱨᱡᱟᱹᱣᱤᱡ ᱵᱟᱵᱟ ᱠᱚ ᱧᱮᱞ ᱡᱟᱹᱨᱩᱲ ᱛᱟᱦᱮᱸ ᱠᱟᱱ ᱛᱟᱠᱚᱣᱟ᱾ ᱡᱤᱥᱩ ᱨᱮ ᱤᱥᱥᱚᱨ ᱠᱚ ᱧᱮᱞ ᱫᱟᱲᱮ ᱠᱮᱭᱟ, ᱤᱥᱥᱚᱨ ᱫᱚ ᱵᱟᱠᱚ ᱧᱮᱞ ᱧᱟᱢ ᱞᱮᱫᱟ᱾ ᱢᱮᱱᱠᱷᱟᱱ ᱨᱚᱲ ᱨᱮ ᱪᱮᱫ ᱠᱚ ᱢᱮᱱᱫᱟ? ᱡᱮ ᱩᱱᱤ ᱫᱚ ᱵᱷᱩᱛ ᱠᱚᱭ ᱩᱰᱩᱠ ᱜᱤᱰᱤᱭᱮᱫ ᱠᱚᱣᱟ᱾ ᱪᱮᱫ ᱫᱟᱲᱮ ᱛᱮ, ᱵᱷᱩᱛ ᱠᱚᱨᱮᱱ ᱢᱩᱠᱷᱤᱭᱟᱹᱣᱟᱜ ᱫᱟᱲᱮ ᱛᱮ ᱩᱱᱤ ᱫᱚ ᱱᱚᱣᱟᱭ ᱪᱤᱠᱟᱭᱮᱫᱟ᱾ ᱛᱮᱦᱮᱧ ᱦᱚᱸ ᱱᱚᱣᱟ ᱫᱷᱟᱹᱨᱛᱤ ᱨᱮ ᱟᱭᱢᱟ ᱚᱱᱠᱟᱱ ᱦᱚᱲ ᱢᱮᱱᱟᱜ ᱠᱚᱣᱟ, ᱚᱠᱚᱭ ᱫᱚ ᱡᱤᱥᱩᱣᱟᱜ ᱠᱟᱹᱢᱤ ᱨᱮ ᱵᱟᱠᱚ ᱯᱟᱹᱛᱭᱟᱹᱜ ᱠᱟᱱᱟ᱾ ᱢᱮᱱᱠᱷᱟᱱ ᱛᱤᱨᱮ ᱡᱤᱥᱩ ᱢᱟᱹᱥᱤ ᱱᱚᱣᱟ ᱫᱷᱟᱹᱨᱛᱤ ᱛᱮᱭ ᱦᱮᱡ ᱞᱮᱱᱟ, ᱛᱤᱨᱮ ᱵᱚᱱ ᱯᱟᱲᱦᱟᱣ ᱞᱮᱠᱷᱟᱡ ᱡᱚᱦᱚᱱᱮ ᱚᱞ ᱠᱟᱫ ᱵᱷᱟᱜᱮ ᱥᱚᱢᱵᱟᱫ, ᱚᱱᱟ ᱨᱮᱭᱟᱜ ᱯᱟᱹᱦᱤᱞ ᱦᱟᱹᱴᱤᱧ, 1 ᱦᱟᱹᱴᱤᱧ ᱨᱮᱭᱟᱜ 1 ᱠᱟᱹᱞᱤ ᱠᱷᱚᱡ 14 ᱠᱟᱹᱞᱤ ᱦᱟᱹᱵᱤᱡ ᱟᱹᱰᱤ ᱥᱟᱯᱷᱟ ᱥᱟᱹᱯᱷᱤ ᱛᱮ ᱚᱞ ᱠᱟᱱᱟ, ᱪᱮᱫ ᱞᱮᱠᱟᱛᱮ ᱡᱤᱥᱩ ᱫᱚ ᱱᱚᱣᱟ ᱫᱷᱟᱹᱨᱛᱤ ᱛᱮᱭ ᱦᱮᱡ ᱞᱮᱱᱟ ᱟᱨ ᱪᱮᱫ ᱮ ᱪᱤᱠᱟ ᱞᱮᱫᱟ᱾ ᱢᱤᱫᱴᱮᱡ ᱠᱟᱹᱞᱤᱧ ᱯᱟᱲᱦᱟᱣᱮᱫ ᱛᱟᱵᱚᱱᱟ, ᱟᱨ ᱚᱱᱟ ᱫᱚ ᱠᱟᱱᱟ 14 ᱠᱟᱹᱞᱤ᱾ ᱡᱚᱦᱚᱱ ᱚᱞ ᱠᱟᱫ ᱵᱷᱟᱜᱮ ᱥᱚᱢᱵᱟᱫ ᱯᱟᱹᱦᱤᱞ ᱦᱟᱹᱴᱤᱧ ᱨᱮᱭᱟᱜ 14 ᱠᱟᱹᱞᱤ᱾ ᱚᱸᱰᱮ ᱚᱞ ᱠᱟᱱᱟ, ᱟᱨ ᱠᱟᱛᱷᱟ ᱫᱚᱭ ᱢᱟᱱᱣᱟᱭᱮᱱᱟ, ᱢᱟᱱᱣᱟ ᱡᱟᱹᱛ ᱮᱱᱟ, ᱟᱨ ᱟᱵᱚ ᱛᱟᱞᱟᱨᱮ ᱫᱟᱬᱟᱭᱮᱱᱟ, ᱟᱵᱚ ᱛᱟᱞᱟᱨᱮ ᱰᱮᱨᱟᱭᱮᱱᱟ, ᱟᱵᱚ ᱛᱟᱞᱟᱨᱮ ᱰᱮᱨᱟᱭᱮᱱᱟ᱾ ᱟᱞᱮ ᱫᱚ ᱩᱱᱤᱭᱟᱜ ᱢᱚᱦᱤᱢᱟ ᱞᱮ ᱧᱮᱞ ᱠᱮᱫᱟ, ᱵᱟᱵᱟ ᱨᱮᱱ ᱮᱠᱟᱯᱩᱴ ᱦᱚᱯᱚᱱᱟᱜ ᱢᱚᱦᱤᱢᱟ ᱜᱮ᱾ ᱚᱱᱮ ᱩᱱᱤ ᱫᱚ ᱥᱟᱹᱦᱟᱹᱭ ᱟᱨ ᱥᱟᱹᱨᱤᱭᱟᱜ ᱛᱮᱭᱮ ᱯᱮᱨᱮᱡ ᱯᱩᱨᱩᱱ ᱜᱮ᱾ ᱢᱮᱛᱟᱜ ᱢᱮ, ᱡᱤᱥᱩ ᱫᱚ ᱤᱥᱥᱚᱨ ᱵᱟᱵᱟᱭ ᱪᱮᱫ ᱞᱮᱠᱟ ᱢᱮᱱᱟᱭᱟ ᱢᱮᱱᱛᱮ ᱦᱚᱲ ᱠᱚ ᱛᱟᱞᱟᱨᱮ ᱥᱚᱫᱚᱨ ᱠᱮᱫᱟᱭ᱾ ᱡᱟᱦᱟᱸᱭ ᱜᱮ ᱡᱤᱥᱩ ᱠᱚ ᱧᱮᱞ ᱞᱮᱠᱷᱟᱡ, ᱮᱥᱠᱟᱨ ᱦᱚᱯᱚᱱ ᱯᱨᱚᱵᱷᱩ ᱡᱤᱥᱩ ᱢᱟᱹᱥᱤ ᱠᱚ ᱧᱮᱞ ᱞᱮᱠᱷᱟᱡ, ᱩᱱᱠᱩ ᱫᱚ ᱟᱹᱰᱤ ᱥᱯᱚᱥᱴ ᱞᱮᱠᱟ ᱛᱮᱠᱚ ᱧᱮᱞ ᱫᱟᱲᱮ ᱠᱮᱭᱟ ᱡᱮ ᱵᱟᱵᱟ ᱫᱚ ᱪᱮᱫ ᱞᱮᱠᱟ ᱢᱮᱱᱟᱭᱟ ᱢᱮᱱᱛᱮ᱾ ᱟᱨ ᱱᱚᱝᱠᱟ ᱛᱮᱵᱚᱱ ᱵᱩᱡᱷᱟᱹᱣ ᱫᱟᱲᱮᱭᱟᱜᱼᱟ ᱡᱮ ᱡᱤᱥᱩ ᱚᱠᱚᱭ ᱫᱚ ᱥᱮᱨᱢᱟ ᱠᱷᱚᱱ ᱦᱮᱡ ᱞᱮᱱ, ᱩᱱᱤ ᱩᱱᱠᱩ ᱛᱟᱞᱟᱨᱮ ᱢᱮᱱᱟᱭᱟ᱾ ᱢᱮᱱᱠᱷᱟᱱ ᱩᱱᱠᱩ ᱫᱚ ᱥᱮᱨᱢᱟ, ᱚᱠᱚᱭ ᱫᱚ ᱩᱱᱠᱩ ᱛᱟᱞᱟᱨᱮ ᱰᱮᱨᱟᱣ ᱟᱠᱟᱱ, ᱩᱱᱤ ᱥᱮᱨᱢᱟ ᱵᱟᱠᱚ ᱧᱟᱢ ᱞᱮᱫᱮᱭᱟ᱾ ᱪᱤᱱᱦᱟᱹ ᱨᱮᱭᱟᱜ ᱵᱟᱨᱭᱟ ᱥᱚᱢᱚᱥᱭᱟ ᱦᱮᱱᱟᱜᱼᱟ᱾ ᱪᱤᱱᱦᱟᱹ ᱨᱮᱭᱟᱜ ᱵᱟᱨᱭᱟ ᱢᱩᱥᱠᱤᱞᱟᱜ ᱦᱮᱱᱟᱜᱼᱟ᱾ ᱯᱟᱹᱦᱤᱞ ᱡᱤᱱᱤᱥ, ᱢᱤᱫᱴᱮᱡ ᱪᱤᱱᱦᱟᱹᱢ ᱧᱟᱢ ᱞᱮᱠᱷᱟᱱ ᱵᱟᱢ ᱵᱤᱜᱼᱟ, ᱢᱮᱫ ᱵᱟᱝ ᱯᱮᱨᱮᱡᱚᱜ ᱛᱟᱢᱟ᱾ ᱢᱤᱫᱴᱮᱡ ᱪᱤᱱᱦᱟᱹ ᱦᱩᱭ ᱞᱮᱱᱠᱷᱟᱡ ᱫᱚᱥᱟᱨᱟᱜ ᱪᱤᱱᱦᱟᱹ ᱧᱟᱢ ᱥᱟᱱᱟ ᱢᱮᱭᱟ, ᱫᱚᱥᱟᱨᱟᱜ ᱪᱤᱱᱦᱟᱹ ᱧᱮᱞ ᱥᱟᱱᱟ ᱢᱮᱭᱟ᱾ ᱚᱸᱰᱮ ᱛᱤᱨᱯᱤᱛᱤ ᱫᱚ ᱵᱟᱝ ᱦᱩᱭᱩᱜᱼᱟ, ᱚᱸᱰᱮ ᱫᱚ ᱥᱚᱱᱛᱩᱥᱴᱤ ᱫᱚ ᱵᱟᱢ ᱧᱟᱢᱟ᱾ ᱱᱚᱣᱟ ᱯᱟᱹᱦᱤᱞ ᱯᱨᱚᱵᱞᱮᱢ ᱦᱮᱱᱟᱜᱼᱟ, ᱯᱟᱹᱦᱤᱞ ᱢᱩᱥᱠᱤᱞᱟᱜ ᱦᱮᱱᱟᱜᱼᱟ ᱪᱤᱱᱦᱟᱹ ᱨᱮᱭᱟᱜ᱾ ᱟᱨ ᱫᱚᱥᱟᱨᱟᱜ ᱢᱩᱥᱠᱤᱞ ᱪᱮᱫ ᱠᱟᱱᱟ? ᱟᱹᱰᱤ ᱢᱚᱡᱽ ᱛᱮ ᱵᱟᱰᱟᱭ ᱡᱟᱹᱨᱩᱲ ᱠᱟᱱ ᱛᱟᱵᱚᱱᱟ᱾ ᱫᱚᱥᱟᱨᱟᱜ ᱢᱩᱥᱠᱤᱞ ᱫᱚ ᱱᱚᱣᱟ ᱠᱟᱱᱟ, ᱵᱟᱧᱪᱟᱣ ᱞᱟᱹᱜᱤᱫ ᱛᱮ ᱪᱤᱱᱦᱟᱹ ᱫᱚ ᱪᱮᱫ ᱦᱚᱸ ᱵᱟᱭ ᱠᱟᱹᱢᱤ ᱫᱟᱲᱮᱭᱟᱜᱼᱟ᱾ ᱚᱠᱟᱴᱟᱜ ᱪᱤᱱᱦᱟᱹ ᱱᱩᱠᱩ ᱠᱚ ᱠᱷᱚᱡᱚᱜ ᱠᱟᱱ, ᱥᱮᱨᱢᱟ ᱠᱷᱚᱱ ᱪᱤᱱᱦᱟᱹ ᱩᱫᱩᱜ ᱟᱞᱮ ᱢᱮ, ᱚᱱᱟ ᱪᱤᱱᱦᱟᱹ ᱦᱚᱛᱮ ᱛᱮ ᱵᱟᱧᱪᱟᱣ ᱫᱚ ᱵᱟᱝ ᱜᱮ, ᱵᱟᱹᱱᱩᱜ ᱜᱮ, ᱵᱟᱹᱱᱩᱜ ᱵᱚᱱᱟ, ᱵᱟᱹᱱᱩᱜ ᱟᱱᱟ᱾ ᱟᱵᱚ ᱦᱚᱸ ᱫᱤᱥᱟᱹ ᱦᱩᱭᱩᱜ ᱛᱟᱵᱚᱱᱟ᱾ ᱡᱟᱹᱨᱩᱲ ᱤᱥᱚᱨ ᱫᱚ ᱪᱤᱱᱦᱟᱹ ᱩᱫᱩᱜ ᱮᱫ ᱠᱟᱱᱟ, ᱢᱮᱱᱠᱷᱟᱱ ᱵᱟᱧᱪᱟᱣ ᱞᱟᱹᱜᱤᱫ ᱛᱮ ᱡᱤᱥᱩ ᱢᱟᱹᱥᱤ ᱜᱚᱡ ᱮᱱᱟᱭ᱾ ᱟᱵᱚᱣᱟᱜ ᱠᱟᱹᱭ ᱞᱟᱹᱜᱤᱫ ᱛᱮ ᱡᱤᱥᱩ ᱢᱟᱹᱥᱤ ᱜᱚᱡ ᱮᱱᱟᱭ᱾ ᱟᱨ ᱚᱱᱟ ᱤᱭᱟᱹᱛᱮ ᱪᱤᱱᱦᱟᱹ ᱞᱟᱹᱜᱤᱫ ᱛᱮ ᱡᱤᱥᱩ ᱦᱚᱸ ᱦᱚᱲᱮ ᱢᱮᱛᱟᱣ ᱠᱚ ᱠᱟᱱᱟ, ᱪᱤᱱᱦᱟᱹ ᱠᱚᱨᱮ ᱫᱚ ᱟᱞᱚᱯᱮ ᱯᱟᱹᱛᱭᱟᱹᱜᱼᱟ᱾ ᱪᱤᱱᱦᱟᱹ ᱠᱚ ᱦᱚᱛᱮ ᱛᱮ ᱵᱟᱧᱪᱟᱣ ᱫᱚ ᱵᱟᱹᱱᱩᱜ ᱟᱱᱟ᱾ ᱪᱤᱱᱦᱟᱹ ᱫᱚ ᱵᱟᱭ ᱵᱟᱧᱪᱟᱣᱮᱫ ᱵᱚᱱᱟ, ᱢᱮᱱᱠᱷᱟᱱ ᱮᱠᱮᱱ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱜ ᱛᱮ, ᱚᱱᱩᱜᱨᱚᱦ ᱦᱚᱛᱮ ᱛᱮ ᱵᱟᱧᱪᱟᱣ ᱫᱚ ᱢᱮᱱᱟᱜᱼᱟ᱾ ᱟᱵᱚᱣᱟᱜ ᱚᱠᱟᱴᱟᱜ ᱯᱟᱹᱛᱭᱟᱹᱣ ᱦᱮᱱᱟᱜᱼᱟ, ᱚᱠᱟᱴᱟᱜ ᱡᱤᱥᱩ ᱨᱮᱵᱚᱱ ᱯᱟᱹᱛᱭᱟᱹᱜ ᱠᱟᱱ ᱡᱮ ᱡᱤᱥᱩ ᱫᱚ ᱤᱧᱟᱹᱜ ᱠᱟᱹᱭ ᱞᱟᱹᱜᱤᱫ ᱛᱮ ᱠᱨᱩᱥ ᱠᱟᱴ ᱨᱮ ᱜᱚᱡ ᱦᱚᱪᱚᱭᱮᱱᱟᱭ, ᱫᱟᱲᱮᱭᱮᱱᱟᱭ, ᱚᱱᱟᱛᱮ ᱵᱟᱧᱪᱟᱣ ᱫᱚ ᱢᱮᱱᱟᱜᱼᱟ᱾ ᱤᱥᱚᱨᱟᱜ ᱠᱟᱛᱷᱟ ᱨᱮ ᱤᱯᱷᱤᱥᱤ ᱠᱚ ᱨᱮᱭᱟᱜ ᱪᱤᱴᱷᱤ, ᱚᱱᱟ ᱫᱚᱥᱟᱨ ᱦᱟᱹᱴᱤᱧ ᱨᱮᱭᱟᱜ 8 ᱟᱨ 9 ᱠᱟᱹᱞᱤ ᱨᱮᱵᱚᱱ ᱯᱟᱲᱦᱟᱣ ᱞᱮᱠᱷᱟᱡ, ᱤᱯᱷᱤᱥᱤ ᱠᱚ ᱨᱮᱭᱟᱜ ᱫᱚᱥᱟᱨ, ᱤᱯᱷᱤᱥᱤ ᱠᱚ ᱨᱮᱭᱟᱜ ᱪᱤᱴᱷᱤ, ᱯᱚᱞ ᱮᱯᱤᱥᱴᱮᱞᱟᱜ ᱪᱤᱴᱷᱤ, ᱤᱯᱷᱤᱥᱤ, ᱚᱱᱟ ᱵᱟᱨᱭᱟ ᱦᱟᱹᱴᱤᱧ ᱨᱮᱭᱟᱜ 8 ᱟᱨ 9 ᱠᱟᱹᱞᱤ ᱨᱮ ᱱᱚᱝᱠᱟ ᱚᱞ ᱠᱟᱱᱟ, ᱥᱟᱹᱦᱟᱹᱭ ᱛᱮᱜᱮ ᱮᱱᱛᱮ ᱟᱯᱮ ᱫᱚ ᱯᱟᱹᱛᱭᱟᱹᱣ ᱦᱚᱛᱮ ᱛᱮᱯᱮ ᱵᱟᱧᱪᱟᱣ ᱟᱠᱟᱱᱟ᱾ ᱟᱯᱮ ᱥᱮᱫ ᱠᱷᱚᱱᱟᱜ ᱡᱟᱦᱟᱱᱟᱜ ᱛᱮᱫᱚ ᱵᱟᱝ, ᱢᱮᱱᱠᱷᱟᱱ ᱤᱥᱥᱚᱨᱟᱜ ᱫᱟᱱ ᱛᱮᱜᱮ, ᱟᱨ ᱟᱯᱮ ᱯᱮ ᱠᱟᱹᱢᱤ ᱟᱠᱟᱫ ᱡᱟᱦᱟᱱᱟᱜ ᱛᱮ ᱫᱚ ᱡᱟᱦᱟᱱᱟᱜ ᱛᱮ ᱦᱚᱸ ᱵᱟᱝ, ᱡᱮᱢᱚᱱ ᱚᱠᱚᱭ ᱦᱚᱸ ᱟᱞᱚ ᱠᱚ ᱜᱚᱨᱚᱵᱚᱜ᱾ ᱯᱟᱹᱛᱭᱟᱹᱣ ᱦᱚᱛᱮ ᱛᱮᱜᱮ ᱵᱟᱧᱪᱟᱣ ᱫᱚ ᱦᱩᱭ ᱠᱟᱱᱟ᱾ ᱤᱥᱥᱚᱨᱟᱜ ᱫᱟᱭᱟ ᱛᱮᱜᱮ ᱟᱵᱚ ᱵᱟᱧᱪᱟᱣ ᱫᱚᱵᱚᱱ ᱧᱟᱢ ᱟᱠᱟᱫᱟ᱾ ᱱᱚᱣᱟ ᱫᱚ ᱡᱟᱦᱟᱱᱟᱜ ᱠᱟᱹᱢᱤ ᱦᱚᱛᱮ ᱛᱮᱫᱚ ᱵᱟᱝ ᱦᱩᱭ ᱠᱟᱱᱟ, ᱟᱵᱚᱣᱟᱜ ᱡᱟᱦᱟᱱᱟᱜ ᱠᱩᱨᱩᱢᱩᱴᱩ ᱛᱮᱫᱚ ᱵᱟᱝ ᱦᱩᱭ ᱠᱟᱱᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱟᱯᱮ ᱛᱤᱱᱟᱹᱜ ᱯᱮ ᱟᱸᱡᱚᱢᱮᱫ ᱠᱟᱱ, ᱟᱞᱚᱵᱚᱱ ᱦᱤᱲᱤᱧ ᱢᱟ᱾ ᱡᱩᱫᱤ ᱛᱤᱦᱤᱧ ᱟᱵᱚ ᱮᱠᱮᱱ ᱪᱤᱱᱦᱟᱹ ᱨᱮᱭᱟᱜ ᱵᱷᱚᱨᱥᱟ ᱨᱮ ᱢᱮᱱᱟᱜ ᱵᱚᱱ ᱠᱷᱟᱡ, ᱟᱨ ᱵᱚᱱ ᱟᱥᱚᱜ ᱠᱟᱱᱟ ᱡᱮ ᱦᱟᱱᱟ ᱪᱤᱱᱦᱟᱹ ᱛᱟᱭᱚᱢ ᱱᱚᱣᱟ ᱪᱤᱱᱦᱟᱹ ᱦᱩᱭ ᱞᱮᱱ ᱠᱷᱟᱡ ᱟᱹᱰᱤ ᱢᱚᱡᱽ, ᱟᱹᱰᱤ ᱵᱷᱟᱜᱮ ᱦᱩᱭᱩᱜᱼᱟ᱾ ᱡᱩᱫᱤ ᱪᱤᱱᱦᱟᱹ ᱨᱮᱭᱟᱜ ᱤᱱᱛᱮᱡᱟᱨ ᱨᱮᱜᱮ ᱡᱩᱫᱤ ᱢᱮᱱᱟᱜ ᱵᱚᱱ ᱠᱷᱟᱡ, ᱪᱤᱱᱦᱟᱹ ᱨᱮᱭᱟᱜ ᱠᱚᱭᱚᱜ ᱦᱚᱨ ᱨᱮ ᱡᱩᱫᱤ ᱢᱮᱱᱟᱜ ᱵᱚᱱ ᱠᱷᱟᱡ, ᱛᱚᱵᱮ ᱟᱵᱚ ᱫᱚ ᱱᱚᱨᱚᱠ ᱥᱮᱫ ᱵᱚᱱ ᱢᱚᱦᱰᱟᱣ ᱠᱟᱱᱟ᱾ ᱟᱞᱚᱵᱚᱱ ᱦᱤᱲᱤᱧ ᱢᱟ, ᱡᱚᱛᱚ ᱠᱷᱚᱱ ᱢᱟᱨᱟᱝ ᱪᱤᱱᱦᱟᱹ ᱫᱚ ᱠᱨᱩᱥ ᱠᱟᱱ ᱛᱟᱵᱚᱱᱟ᱾ ᱟᱨ ᱚᱱᱟ ᱠᱨᱩᱥ, ᱚᱠᱟᱴᱟᱜ ᱠᱨᱩᱥ ᱨᱮᱫᱚ ᱡᱤᱥᱩ ᱢᱟᱹᱥᱤ ᱜᱚᱡ ᱦᱚᱪᱚᱭᱮᱱᱟᱭ, ᱮᱠᱮᱱ ᱠᱨᱩᱥ ᱢᱤᱫᱴᱮᱡ ᱡᱤᱱᱤᱥ ᱫᱚ ᱵᱟᱝ, ᱢᱤᱫᱴᱮᱡ ᱠᱟᱴ ᱨᱮᱭᱟᱜ ᱠᱨᱩᱥ ᱫᱚ ᱵᱟᱝ, ᱢᱤᱫᱴᱮᱡ ᱯᱤᱛᱟᱹᱞ ᱨᱮᱭᱟᱜ ᱥᱮ ᱥᱚᱱᱟ ᱨᱮᱭᱟᱜ ᱠᱨᱩᱥ ᱫᱚ ᱵᱟᱝ, ᱢᱮᱱᱠᱷᱟᱱ ᱚᱠᱟᱴᱟᱜ ᱠᱨᱩᱥ ᱨᱮ ᱡᱤᱥᱩ ᱫᱚ ᱟᱭᱟᱜ ᱡᱤᱣᱤᱭᱮ ᱟᱞᱟᱭ ᱠᱮᱫ ᱟᱵᱚ ᱠᱚ ᱞᱟᱹᱜᱤᱫ, ᱤᱧᱟᱹᱜ ᱠᱟᱹᱭ ᱞᱟᱹᱜᱤᱫ, ᱟᱢᱟᱜ ᱠᱟᱹᱭ ᱞᱟᱹᱜᱤᱫ, ᱚᱱᱟ ᱠᱨᱩᱥ ᱧᱮᱞ ᱢᱮ᱾ ᱫᱮᱞᱟ ᱚᱱᱟ ᱠᱨᱩᱥ ᱵᱚᱱ ᱧᱮᱞᱟ᱾ ᱮᱱᱛᱮ ᱠᱟᱹᱭ ᱢᱟᱱᱣᱟ ᱠᱚ ᱞᱟᱹᱜᱤᱫ ᱠᱨᱩᱥ ᱨᱮᱜᱮ ᱡᱤᱥᱩ ᱫᱚ ᱟᱭᱟᱜ ᱡᱤᱣᱤᱭᱮ ᱮᱢ ᱠᱮᱫᱟ᱾ ᱚᱱᱟ ᱠᱚᱵᱚᱨ ᱧᱮᱞ ᱡᱟᱹᱨᱩᱲ ᱠᱟᱱ ᱛᱟᱵᱚᱱᱟ, ᱚᱠᱟᱴᱟᱜ ᱠᱚᱵᱚᱨ ᱨᱮᱫᱚ ᱡᱤᱥᱩ ᱫᱚ ᱱᱤᱛᱚᱜ ᱫᱚ ᱵᱟᱹᱱᱩᱭᱟ, ᱠᱷᱟᱹᱞᱤ ᱜᱮ᱾ ᱚᱸᱰᱮ ᱪᱟᱞᱟᱣ ᱞᱮᱱᱠᱷᱟᱡ, ᱚᱸᱰᱮ ᱵᱚᱞᱚ ᱞᱮᱱᱠᱷᱟᱡ ᱪᱮᱫ ᱜᱮ ᱵᱟᱝ ᱦᱩᱭᱩᱜᱼᱟ᱾ ᱢᱮᱱᱠᱷᱟᱱ ᱚᱸᱰᱮ ᱚᱠᱟᱴᱟᱜ ᱜᱷᱚᱴᱚᱱᱟ ᱦᱩᱭ ᱠᱟᱱ, ᱚᱱᱟ ᱜᱷᱚᱴᱚᱱᱟ ᱟᱵᱚ ᱫᱚᱭ ᱵᱟᱧᱪᱟᱣᱮᱫ ᱵᱚᱱᱟ᱾ ᱡᱤᱥᱩ ᱫᱚ ᱵᱟᱹᱱᱩᱭᱟ ᱚᱸᱰᱮ ᱠᱚᱵᱚᱨ ᱨᱮ᱾ ᱩᱱᱤ ᱫᱚ ᱠᱚᱭᱡᱚᱝ ᱟᱸᱡᱚᱢ ᱥᱟᱱᱟᱭᱮᱫᱮ ᱠᱟᱱᱟ᱾ ᱟᱵᱚᱣᱟᱜ ᱠᱚᱭᱡᱚᱝ, ᱚᱠᱟᱴᱟᱜ ᱠᱚᱭᱡᱚᱝ ᱛᱮ ᱩᱱᱤ ᱵᱚᱱ ᱱᱮᱦᱚᱨ ᱫᱟᱲᱮᱣᱟᱭ, ᱩᱱᱤ ᱨᱮᱵᱚᱱ ᱯᱟᱹᱛᱭᱟᱹᱜ, ᱩᱱᱤ ᱨᱮᱵᱚᱱ ᱵᱷᱚᱨᱥᱟ, ᱚᱱᱮ ᱚᱱᱟ ᱠᱟᱱᱟ ᱡᱚᱛᱚ ᱠᱷᱚᱱ ᱢᱟᱨᱟᱝᱟᱜ ᱪᱤᱱᱦᱟᱹ᱾ ᱡᱟᱦᱟᱸᱭ ᱜᱮ ᱚᱱᱟ ᱜᱷᱚᱴᱚᱱᱟ, ᱚᱠᱟᱴᱟᱜ ᱫᱚ ᱡᱤᱥᱩ ᱵᱟᱵᱚᱫ ᱛᱮ ᱠᱟᱹᱭ ᱢᱟᱱᱣᱟ ᱠᱚ ᱞᱟᱹᱜᱤᱫ ᱩᱱᱤ ᱫᱚ ᱠᱨᱩᱥ ᱠᱟᱴ ᱨᱮ ᱜᱚᱡ ᱦᱚᱪᱚᱭᱮᱱᱟᱭ, ᱯᱮ ᱢᱟᱦᱟ ᱦᱤᱞᱳᱜ ᱛᱟᱭᱚᱢ ᱩᱱᱤ ᱫᱚ ᱡᱤᱣᱮᱫ ᱵᱮᱨᱮᱫ ᱮᱱᱟᱭ ᱟᱨ ᱱᱤᱛᱚᱜ ᱫᱚ ᱥᱮᱨᱢᱟ ᱨᱟᱡᱽ ᱨᱮ ᱢᱮᱱᱟᱭᱟ᱾ ᱱᱚᱣᱟ ᱠᱟᱛᱷᱟ ᱨᱮ, ᱱᱚᱣᱟ ᱜᱷᱚᱴᱚᱱᱟ ᱨᱮ ᱡᱟᱦᱟᱸᱭᱟᱜ ᱯᱟᱹᱛᱭᱟᱹᱣ ᱢᱮᱱᱟᱜ ᱠᱷᱟᱡ, ᱩᱱᱤ ᱜᱮ ᱵᱟᱧᱪᱟᱣ ᱫᱚ ᱧᱟᱢ ᱫᱟᱲᱮᱭᱟᱜᱼᱟ᱾ ᱨᱳᱢᱤ ᱠᱚ ᱨᱮᱭᱟᱜ ᱪᱤᱴᱷᱤ, ᱚᱱᱟ 10 ᱦᱟᱹᱴᱤᱧ ᱨᱮᱭᱟᱜ 9 ᱠᱟᱹᱞᱤ ᱨᱮᱵᱚᱱ ᱯᱟᱲᱦᱟᱣ ᱞᱮᱠᱷᱟᱡ, 10 ᱦᱟᱹᱴᱤᱧ ᱨᱮᱭᱟᱜ 9 ᱠᱟᱹᱞᱤ ᱨᱮ ᱚᱞ ᱠᱟᱱᱟ, ᱟᱫᱚ ᱟᱢᱟᱜ ᱢᱚᱪᱟᱛᱮ ᱡᱤᱥᱩ ᱫᱚᱭ ᱯᱨᱚᱵᱷᱩ ᱠᱟᱱᱟ ᱢᱮᱱᱛᱮᱢ ᱟᱸᱜᱚᱪᱮᱫ ᱠᱷᱟᱱ, ᱟᱨ ᱤᱥᱥᱚᱨ ᱫᱚ ᱩᱱᱤ ᱜᱚᱡ ᱠᱚ ᱠᱷᱚᱱᱮ ᱵᱮᱨᱮᱫ ᱠᱮᱫᱮᱭᱟ ᱢᱮᱱᱛᱮ ᱟᱢᱟᱜ ᱚᱱᱛᱚᱨ ᱨᱮᱢ ᱯᱟᱹᱛᱭᱟᱹᱜ ᱠᱷᱟᱱ, ᱛᱚᱵᱮ ᱟᱢ ᱫᱚᱢ ᱵᱟᱧᱪᱟᱜᱼᱟ, ᱟᱢ ᱫᱚᱢ ᱵᱟᱧᱪᱟᱜᱼᱟ᱾ ᱛᱮᱦᱮᱧ ᱯᱨᱚᱵᱷᱩ ᱟᱵᱚ ᱡᱚᱛᱚ ᱠᱚ ᱥᱟᱶᱛᱮ ᱢᱤᱫᱴᱮᱡ ᱡᱤᱱᱤᱥ ᱞᱟᱹᱞᱟᱹᱭ ᱥᱟᱱᱟᱭᱮᱫᱮ ᱠᱟᱱᱟ᱾ ᱟᱨ ᱚᱱᱟ ᱡᱤᱱᱤᱥ ᱫᱚ ᱪᱮᱫ ᱠᱟᱱᱟ? ᱱᱚᱣᱟ ᱯᱤᱲᱦᱤ ᱨᱮᱱ ᱠᱚ ᱫᱚ ᱪᱤᱱᱦᱟᱹ ᱫᱚ ᱵᱟᱠᱚ ᱧᱟᱢᱟ᱾ ᱵᱟᱹᱧ ᱮᱢᱚᱜᱼᱟ, ᱡᱤᱥᱩ ᱢᱮᱱᱫᱟ᱾ ᱟᱨ ᱚᱱᱟ ᱤᱭᱟᱹᱛᱮ ᱫᱮᱞᱟ ᱡᱤᱥᱩ ᱴᱷᱮᱱ ᱵᱚᱱ ᱪᱟᱞᱟᱜᱼᱟ᱾ ᱮᱱᱛᱮ ᱡᱤᱥᱩ ᱟᱡ ᱛᱮᱫ ᱜᱮ ᱪᱤᱱᱦᱟᱹ ᱠᱟᱱ ᱛᱟᱵᱚᱱᱟᱭ᱾ ᱡᱤᱥᱩ ᱟᱡ ᱛᱮᱫ ᱜᱮ ᱠᱨᱩᱥ ᱠᱟᱴ ᱨᱮ ᱚᱠᱟᱴᱟᱜ ᱜᱷᱚᱴᱚᱱᱟᱭ ᱩᱫᱩᱜ ᱟᱵᱚᱱ, ᱚᱱᱟ ᱪᱤᱱᱦᱟᱹ ᱠᱟᱱᱟ᱾ ᱟᱫᱚ ᱚᱱᱮ ᱚᱱᱟᱭ ᱜᱷᱳᱥᱱᱟᱭᱮᱫ ᱠᱟᱱ ᱛᱟᱦᱮᱱᱟ, ᱚᱱᱮ ᱚᱱᱟ ᱰᱷᱟᱹᱨᱣᱟᱹᱭᱮᱫ ᱠᱟᱱ ᱛᱟᱦᱮᱱᱟ᱾ ᱟᱨ ᱚᱱᱟ ᱤᱭᱟᱹᱛᱮ ᱢᱮᱱ ᱠᱮᱫᱟᱭ, ᱱᱚᱣᱟ ᱯᱤᱲᱦᱤ ᱨᱮᱱ ᱠᱚᱫᱚ ᱪᱤᱱᱦᱟᱹ ᱫᱚ ᱵᱟᱹᱧ ᱮᱢᱟ ᱠᱚᱣᱟ᱾ ᱤᱱᱟᱹ ᱠᱟᱛᱮ ᱞᱟᱦᱟ ᱥᱮᱫ ᱵᱚᱱ ᱧᱮᱞ ᱞᱮᱠᱷᱟᱡ, ᱢᱟᱨᱠᱮ ᱚᱞ ᱟᱠᱟᱫ ᱵᱷᱟᱜᱮ ᱥᱚᱢᱵᱟᱫ, ᱚᱱᱟ 8 ᱦᱟᱹᱴᱤᱧ ᱨᱮᱭᱟᱜ 13 ᱠᱟᱹᱞᱤ ᱨᱮ ᱞᱟᱦᱟ ᱥᱮᱫ ᱩᱱᱤ ᱢᱮᱱᱫᱟᱭ, ᱠᱷᱟᱱ ᱩᱱᱤ ᱫᱚᱭ ᱵᱟᱹᱜᱤᱭᱟᱫ ᱠᱚᱣᱟ ᱟᱨ ᱟᱨᱦᱚᱸ ᱞᱟᱹᱣᱠᱟᱹ ᱨᱮ ᱫᱮᱡ ᱠᱟᱛᱮ ᱦᱟᱱᱟ ᱥᱟᱭ ᱯᱟᱨᱚᱢ ᱪᱟᱞᱟᱣ ᱮᱱᱟ᱾ ᱱᱚᱰᱮ ᱵᱚᱱ ᱧᱮᱞ ᱞᱮᱠᱷᱟᱡ ᱯᱨᱚᱵᱷᱩ ᱡᱤᱥᱩ ᱢᱟᱹᱥᱤ ᱢᱤᱫᱴᱮᱡ ᱚᱱᱠᱟᱱᱟᱜ ᱯᱚᱨᱤᱥᱛᱷᱤᱛᱤ ᱨᱮ ᱦᱮᱡ ᱮᱱᱟᱭ, ᱱᱚᱝᱠᱟ ᱱᱚᱣᱟ ᱪᱮᱫ ᱞᱮᱠᱟᱛᱮ ᱚᱸᱰᱮ ᱠᱷᱚᱱ ᱨᱩᱣᱟᱹᱲ ᱪᱟᱞᱟᱜ ᱠᱟᱱᱟᱭ, ᱚᱱᱟ ᱫᱚ ᱟᱹᱰᱤ, ᱢᱮᱛᱟᱜ ᱢᱮ, ᱟᱹᱰᱤ ᱫᱩᱠ ᱨᱮᱭᱟᱜ ᱢᱟᱦᱚᱞ ᱠᱟᱱᱟ᱾ ᱚᱠᱚᱭ ᱦᱚᱸ ᱯᱟᱥᱮ ᱵᱟᱵᱚᱱ ᱠᱩᱥᱤ ᱠᱚᱣᱟ᱾ ᱢᱤᱫᱴᱮᱡ ᱚᱱᱠᱟᱱᱟᱜ ᱵᱤᱫᱟᱹ ᱡᱤᱥᱩ ᱱᱚᱰᱮ ᱵᱤᱫᱟᱹᱜ ᱠᱟᱱᱟᱭ, ᱚᱠᱟᱴᱟᱜ ᱫᱚ ᱠᱩᱥᱤ ᱠᱚᱜᱼᱟ᱾ ᱛᱤᱱᱟᱹᱜ ᱵᱷᱟᱜᱮ ᱥᱚᱢᱵᱟᱫ ᱵᱚᱱ ᱯᱟᱲᱦᱟᱣᱮᱫ ᱠᱟᱱ, ᱱᱚᱣᱟ ᱡᱚᱛᱚ ᱵᱷᱟᱜᱮ ᱥᱚᱢᱵᱟᱫ ᱨᱮ ᱮᱠᱮᱱ ᱱᱚᱰᱮ ᱢᱤᱫᱴᱮᱡ ᱱᱚᱝᱠᱟᱱᱟᱜ ᱜᱷᱚᱴᱚᱱᱟ ᱵᱚᱱ ᱧᱮᱞ ᱮᱫᱟ, ᱚᱠᱟ ᱴᱷᱮᱡ ᱚᱞ ᱠᱟᱱᱟ, ᱠᱷᱟᱱ ᱩᱱᱤ ᱫᱚᱭ ᱵᱟᱹᱜᱤᱭᱟᱫ ᱠᱚᱣᱟ᱾ ᱢᱮᱛᱟᱜ ᱢᱮ, ᱩᱱᱠᱩ ᱫᱚ ᱩᱱᱠᱩᱣᱟᱜ ᱚᱠᱟᱴᱟᱜ ᱫᱚᱥᱟ ᱛᱟᱦᱮᱸ ᱠᱟᱱ ᱛᱟᱠᱚ, ᱚᱠᱟᱴᱟᱜ ᱩᱱᱠᱩ ᱫᱚᱠᱚ ᱠᱩᱥᱤᱭᱟᱜ ᱠᱟᱱ ᱛᱟᱦᱮᱸ ᱠᱟᱱᱟ, ᱚᱱᱟᱨᱮ ᱩᱱᱠᱩ ᱫᱚ ᱵᱟᱹᱜᱤᱭᱟᱫ ᱠᱚᱣᱟ᱾ ᱡᱤᱥᱩ ᱫᱚ ᱵᱟᱧᱪᱟᱣ ᱠᱚ ᱞᱟᱹᱜᱤᱫ ᱫᱷᱟᱹᱨᱛᱤ ᱛᱮ ᱦᱮᱡ ᱞᱮᱱᱟ᱾ ᱢᱮᱱᱠᱷᱟᱱ ᱵᱟᱧᱪᱟᱣ ᱡᱩᱫᱤ ᱦᱚᱲ ᱵᱟᱠᱚ ᱢᱮᱱᱮᱫ ᱠᱟᱱ ᱠᱷᱟᱡ, ᱟᱠᱚᱣᱟᱜ ᱠᱟᱹᱭ ᱠᱷᱚᱡ ᱠᱟᱥᱛᱟᱣ ᱵᱟᱠᱚ ᱢᱮᱱᱮᱫ ᱠᱟᱱ ᱠᱷᱟᱡ, ᱡᱤᱥᱩ ᱢᱟᱹᱥᱤ ᱟᱠᱚᱨᱮᱱ ᱵᱟᱵᱟᱧᱪᱟᱣᱤᱡ ᱢᱮᱱᱛᱮ ᱵᱟᱠᱚ ᱟᱴᱠᱟᱨᱮᱫ ᱠᱟᱱ ᱠᱷᱟᱡ, ᱛᱚᱵᱮ ᱫᱚ ᱡᱤᱥᱩ ᱫᱚ ᱡᱳᱨᱟᱭ ᱛᱮ ᱩᱱᱠᱩ ᱫᱚ ᱵᱟᱭ ᱵᱟᱧᱪᱟᱣ ᱠᱚᱣᱟ᱾ ᱩᱱᱠᱩ ᱫᱚ ᱚᱸᱰᱮ ᱜᱮ ᱩᱱᱠᱩᱣᱟᱜ ᱫᱚᱥᱟ ᱨᱮ ᱟᱲᱟᱜ ᱜᱤᱰᱤ ᱠᱮᱫ ᱠᱚᱣᱟ᱾ ᱩᱱᱤ ᱫᱚ ᱚᱸᱰᱮ ᱪᱮᱫ ᱪᱤᱠᱟ ᱠᱮᱫᱟᱭ? ᱠᱷᱟᱱ ᱩᱱᱤ ᱫᱚᱭ ᱵᱟᱹᱜᱤᱭᱟᱫ ᱠᱚᱣᱟ ᱟᱨ ᱦᱟᱱᱟ ᱥᱟᱭ ᱯᱟᱨᱚᱢ ᱪᱟᱞᱟᱣ ᱮᱱᱟ᱾ ᱩᱱᱠᱩ ᱵᱟᱹᱜᱤᱭᱟᱫ ᱠᱚᱣᱟᱭ ᱟᱨ ᱦᱟᱱᱟ ᱥᱟ ᱯᱟᱨᱚᱢ ᱪᱟᱞᱟᱣ ᱮᱱᱟ᱾ ᱵᱟᱝ ᱫᱚ ᱨᱚᱲ ᱨᱮᱱᱟᱜ ᱡᱟᱦᱟᱱᱟᱜ ᱛᱟᱦᱮᱸ ᱠᱟᱱᱟ, ᱵᱟᱝ ᱫᱚ ᱡᱟᱦᱟᱱᱟᱜ ᱪᱤᱠᱟᱭ ᱨᱮᱱᱟᱜ ᱚᱸᱰᱮ ᱛᱟᱦᱮᱸ ᱠᱟᱱᱟ᱾ ᱪᱮᱫᱟᱜ? ᱮᱱᱛᱮ ᱩᱱᱠᱩ ᱫᱚ ᱡᱤᱥᱩ ᱨᱮ ᱯᱟᱹᱛᱭᱟᱹᱜ ᱞᱟᱹᱜᱤᱫ ᱛᱮ ᱵᱟᱠᱚ ᱥᱟᱯᱲᱟᱣ ᱞᱮᱱᱟ, ᱵᱟᱠᱚ ᱜᱚᱨᱚᱡᱽ ᱞᱮᱱᱟ᱾ ᱟᱨ ᱚᱱᱟ ᱤᱭᱟᱹᱛᱮ ᱤᱥᱚᱨ ᱫᱚ ᱩᱱᱠᱩᱣᱟᱜ ᱫᱚᱥᱟ ᱨᱮᱜᱮ ᱩᱱᱠᱩ ᱵᱟᱹᱜᱤᱭᱟᱫ ᱠᱚᱣᱟ᱾ ᱤᱥᱚᱨᱟᱜ ᱠᱟᱛᱷᱟ ᱨᱮᱵᱚᱱ ᱯᱟᱲᱦᱟᱣ ᱞᱮᱠᱷᱟᱡ ᱟᱭᱢᱟ ᱫᱚᱢ ᱚᱱᱠᱟ ᱚᱞ ᱠᱟᱱᱟ, ᱥᱚᱢᱚᱭ ᱵᱟᱹᱱᱩᱜ ᱛᱮ ᱡᱚᱛᱚ ᱵᱟᱹᱧ ᱯᱟᱲᱦᱟᱣᱮᱫ ᱛᱟᱵᱚᱱᱟ, ᱢᱮᱱᱠᱷᱟᱱ ᱟᱯᱮ ᱯᱮ ᱯᱟᱲᱦᱟᱣ ᱫᱟᱲᱮᱭᱟᱜᱼᱟ᱾ ᱡᱩᱫᱤ ᱡᱟᱦᱟᱸᱭ ᱯᱮ ᱱᱳᱴ ᱮᱫ ᱠᱟᱱ ᱠᱷᱟᱡ, ᱚᱞᱮᱫ ᱠᱟᱱ ᱠᱷᱟᱡ, ᱟᱯᱮ ᱯᱮ ᱧᱮᱞ ᱫᱟᱲᱮᱭᱟᱜᱼᱟ ᱨᱳᱢᱤ ᱠᱚ ᱨᱮᱭᱟᱜ ᱪᱤᱴᱷᱤ, ᱚᱱᱟ ᱯᱟᱹᱦᱤᱞ ᱦᱟᱹᱴᱤᱧ, 1 ᱦᱟᱹᱴᱤᱧ ᱨᱮᱱᱟᱜ 18 ᱠᱟᱹᱞᱤ ᱠᱷᱚᱡ 28 ᱠᱟᱹᱞᱤ ᱦᱟᱹᱵᱤᱡ, 18 ᱠᱟᱹᱞᱤ ᱠᱷᱚᱡ 28 ᱠᱟᱹᱞᱤ ᱦᱟᱹᱵᱤᱡ᱾ ᱱᱚᱰᱮ ᱚᱞ ᱠᱟᱱᱟ ᱡᱮ ᱤᱥᱥᱚᱨ ᱫᱚ ᱱᱚᱣᱟ ᱫᱷᱟᱹᱨᱛᱤ ᱨᱮᱱ ᱢᱟᱱᱣᱟ ᱛᱤᱨᱮ ᱟᱠᱚ ᱛᱮ ᱟᱠᱚ ᱞᱮᱠᱟ, ᱟᱠᱚᱣᱟᱜ ᱦᱩᱫᱤᱥᱮᱫ ᱞᱮᱠᱟᱛᱮ ᱦᱟᱦᱟᱲᱟ ᱠᱟᱹᱢᱤ ᱠᱚ ᱵᱟᱵᱚᱫ ᱛᱮ ᱥᱮ ᱱᱚᱣᱟ ᱫᱷᱟᱹᱨᱛᱤ ᱨᱮᱭᱟᱜ ᱚᱠᱟᱴᱟᱜ ᱥᱤᱨᱡᱚᱱ ᱡᱤᱱᱤᱥ ᱠᱟᱱᱟ, ᱚᱱᱟ ᱠᱚ ᱵᱟᱵᱚᱫ ᱛᱮ ᱠᱚ ᱦᱩᱫᱤᱥᱮᱫ ᱠᱟᱱ ᱛᱟᱦᱮᱸ ᱠᱟᱱᱟ ᱟᱨ ᱧᱩᱛ ᱨᱮᱱᱟᱜ ᱠᱟᱹᱢᱤ ᱨᱮᱠᱚ ᱛᱟᱦᱮᱸ ᱠᱟᱱᱟ, ᱩᱱᱠᱩ ᱫᱚ ᱩᱱᱠᱩᱣᱟᱜ ᱫᱚᱥᱟ ᱨᱮ, ᱩᱱᱠᱩᱣᱟᱜ ᱫᱚᱥᱟ ᱨᱮ ᱵᱟᱹᱜᱤᱭᱟᱫ ᱠᱚᱣᱟ᱾ ᱟᱫᱚ ᱚᱱᱟ ᱠᱚ ᱢᱩᱫᱽᱨᱮ ᱢᱤᱫᱴᱮᱡ ᱠᱟᱹᱞᱤᱧ ᱯᱟᱲᱦᱟᱣᱮᱫ ᱛᱟᱵᱚᱱᱟ, ᱚᱞ ᱠᱟᱱᱟ 24 ᱠᱟᱹᱞᱤ ᱨᱮ, ᱨᱳᱢᱤ ᱠᱚ ᱨᱮᱭᱟᱜ ᱪᱤᱴᱷᱤ 1 ᱦᱟᱹᱴᱤᱧ, ᱚᱱᱟ 24 ᱠᱟᱹᱞᱤ ᱨᱮ ᱚᱞ ᱠᱟᱱᱟ, ᱚᱱᱟ ᱤᱭᱟᱹᱛᱮ ᱤᱥᱥᱚᱨ ᱫᱚ ᱩᱱᱠᱩ ᱟᱠᱚᱣᱟᱜ ᱚᱱᱛᱚᱨ ᱨᱮᱭᱟᱜ ᱞᱟᱞᱚᱪ, ᱟᱠᱚᱣᱟᱜ ᱚᱱᱛᱚᱨ ᱨᱮᱭᱟᱜ ᱞᱟᱞᱚᱪ ᱟᱨ ᱵᱮᱱᱟᱯᱟᱭᱟᱜ ᱠᱚᱨᱮ ᱜᱮ ᱟᱞᱟᱭ ᱜᱤᱰᱤ ᱠᱟᱫ ᱠᱚᱣᱟ, ᱟᱨ ᱚᱱᱠᱟᱛᱮ ᱩᱱᱠᱩ ᱫᱚ ᱢᱤᱫ ᱮᱴᱟᱜᱤᱡᱟᱜ ᱦᱚᱲᱢᱚ ᱠᱚ ᱵᱮᱢᱟᱱᱚᱛ ᱠᱮᱫ ᱛᱟᱠᱚᱣᱟ᱾ ᱟᱞᱟᱭ ᱜᱤᱰᱤ ᱠᱟᱫ ᱠᱚᱣᱟ᱾ ᱵᱮᱱᱟᱯᱟᱭ ᱠᱚᱨᱮ, ᱢᱚᱡᱟ ᱨᱮᱫᱚ ᱵᱟᱝ, ᱵᱟᱹᱲᱤᱡᱟᱜ ᱨᱮ ᱩᱱᱠᱩ ᱠᱚ ᱛᱟᱦᱮᱸ ᱠᱟᱱᱟ᱾ ᱟᱫᱚ ᱩᱱᱠᱩᱣᱟᱜ ᱠᱩᱥᱤ ᱞᱮᱠᱟᱛᱮ ᱩᱱᱠᱩ ᱟᱲᱟᱜ ᱜᱤᱰᱤ ᱠᱮᱫ ᱠᱚᱣᱟ᱾ ᱤᱥᱚᱨᱟᱜ ᱠᱟᱛᱷᱟ ᱨᱮᱵᱚᱱ ᱯᱟᱲᱦᱟᱣ ᱞᱮᱠᱷᱟᱡ ᱚᱞ ᱠᱟᱱᱟ ᱡᱮ, ᱥᱤᱨᱡᱟᱹᱣ ᱯᱩᱛᱷᱤ ᱨᱮ 6 ᱦᱟᱹᱴᱤᱧ ᱨᱮᱭᱟᱜ 3 ᱠᱟᱹᱞᱤ ᱨᱮ, ᱠᱷᱟᱱ ᱜᱮ ᱯᱨᱚᱵᱷᱩ ᱫᱚᱭ ᱢᱮᱱ ᱠᱮᱫᱟ, "ᱤᱧᱟᱜ ᱟᱛᱢᱟ ᱫᱚ ᱢᱟᱱᱣᱟ ᱠᱚ ᱴᱷᱮᱱ ᱡᱟᱭᱡᱩᱜᱽ ᱦᱟᱹᱵᱤᱡ ᱵᱟᱝ ᱛᱟᱦᱮᱱᱟ, ᱮᱱᱛᱮ ᱩᱱᱠᱩ ᱫᱚᱠᱚ ᱜᱩᱡᱩᱜ ᱦᱚᱲ ᱠᱟᱱᱟ, ᱟᱨ ᱩᱱᱠᱩᱣᱟᱜ ᱡᱤᱱᱫᱜᱤ ᱫᱚ 120 ᱥᱮᱨᱢᱟ ᱜᱮ ᱛᱟᱦᱮᱱᱟ᱾" ᱱᱚᱣᱟ ᱫᱚ ᱥᱤᱨᱡᱟᱹᱣ ᱯᱩᱛᱷᱤ ᱨᱮᱵᱚᱱ ᱯᱟᱲᱦᱟᱣᱮᱫ ᱠᱟᱱᱟ, ᱛᱤᱨᱮ ᱤᱥᱥᱚᱨ ᱢᱚᱱ ᱫᱩᱠ ᱞᱮᱱ ᱩᱱ ᱡᱚᱠᱷᱮ ᱱᱚᱣᱟ ᱢᱮᱱ ᱞᱮᱫᱟ ᱡᱮ ᱤᱥᱥᱚᱨ ᱫᱚ ᱡᱟᱣᱜᱮ ᱵᱟᱭ ᱜᱟᱞᱢᱟᱨᱟᱣᱟ ᱟᱯᱮ ᱠᱚ ᱛᱩᱞᱩᱡ᱾ ᱤᱧ ᱫᱚ ᱟᱯᱮ ᱠᱚ ᱛᱩᱞᱩᱡ ᱡᱟᱣᱜᱮ ᱵᱟᱹᱧ ᱜᱟᱞᱢᱟᱨᱟᱣᱟ, ᱚᱱᱠᱟ ᱤᱥᱥᱚᱨᱮ ᱨᱚᱲ ᱞᱮᱫᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱯᱟᱥᱮᱡ ᱛᱤᱦᱤᱧ ᱤᱥᱥᱚᱨᱮ ᱜᱟᱞᱢᱟᱨᱟᱣ ᱵᱚᱱ ᱠᱟᱱᱟ᱾ ᱩᱱᱤ ᱫᱚ ᱡᱟᱣᱜᱮ ᱟᱵᱚ ᱠᱚ ᱥᱟᱶᱛᱮ ᱢᱤᱫ ᱞᱮᱠᱟ ᱛᱮᱫᱚ ᱵᱟᱭ ᱜᱟᱞᱢᱟᱨᱟᱣ ᱫᱟᱲᱮᱭᱟᱜᱼᱟ, ᱡᱩᱫᱤ ᱟᱵᱚ ᱩᱱᱤ ᱥᱟᱶᱛᱮ ᱜᱟᱞᱢᱟᱨᱟᱣ ᱞᱟᱹᱜᱤᱫ ᱵᱟᱵᱚᱱ ᱥᱟᱯᱲᱟᱜᱼᱟ᱾ ᱟᱯᱱᱟᱨᱟᱜ ᱥᱟᱱᱟ ᱞᱮᱠᱟ, ᱞᱟᱞᱚᱪ ᱨᱮ, ᱱᱚᱣᱟ ᱫᱷᱟᱹᱨᱛᱤ ᱨᱮᱱᱟᱜ ᱨᱤᱡ ᱨᱚᱝ ᱨᱮ ᱡᱩᱫᱤ ᱵᱚᱱ ᱛᱟᱦᱮᱱ ᱠᱷᱟᱡ, ᱩᱱᱤ ᱵᱟᱵᱚᱱ ᱥᱮᱸᱫᱽᱨᱟᱭᱮ ᱠᱷᱟᱡ, ᱛᱚᱵᱮ ᱫᱚ ᱚᱱᱠᱟ ᱦᱩᱭ ᱫᱟᱲᱮᱭᱟᱜᱼᱟ, ᱩᱱᱤᱭᱟᱜ ᱜᱟᱞᱢᱟᱨᱟᱣ ᱫᱚ ᱵᱟᱵᱚᱱ ᱟᱸᱡᱚᱢ ᱧᱟᱢᱟ, ᱩᱱᱤᱭᱟᱜ ᱟᱲᱟᱝ ᱵᱟᱵᱚᱱ ᱟᱸᱡᱚᱢ ᱧᱟᱢ ᱫᱟᱲᱮᱭᱟᱜᱼᱟ᱾ ᱤᱥᱥᱚᱨ ᱫᱚ ᱫᱩᱞᱟᱹᱲ ᱟᱹᱱᱤᱡ ᱤᱥᱥᱚᱨ ᱠᱟᱱᱟᱭ᱾ ᱤᱥᱥᱚᱨ ᱫᱚ ᱟᱵᱚ ᱫᱩᱞᱟᱹᱲ ᱟᱵᱚᱱ ᱠᱟᱱᱟᱭ᱾ ᱟᱨ ᱚᱱᱟ ᱤᱭᱟᱹᱛᱮ ᱩᱱᱤ ᱫᱚ ᱱᱚᱝᱠᱟ ᱥᱛᱷᱤᱛᱤ ᱨᱮᱦᱚᱸ, ᱚᱠᱚᱭ ᱱᱚᱣᱟ ᱫᱷᱟᱹᱨᱛᱤ ᱨᱮᱱ ᱢᱟᱱᱣᱟ ᱩᱱᱤ ᱵᱟᱠᱚ ᱥᱮᱸᱫᱽᱨᱟᱭᱮᱫᱮ ᱠᱟᱱ, ᱚᱱᱟ ᱡᱟᱭᱜᱟ ᱨᱮ ᱮᱴᱟᱜ ᱡᱤᱱᱤᱥ ᱨᱮᱠᱚ ᱢᱮᱱᱟᱜ ᱠᱚᱣᱟ, ᱚᱱᱟᱨᱮ ᱨᱟᱹᱥᱠᱟᱹ ᱨᱮᱠᱚ ᱡᱤᱭᱚᱱ ᱠᱚ ᱠᱷᱮᱢᱟᱣᱮᱫ ᱠᱟᱱ, ᱚᱱᱟ ᱞᱟᱹᱜᱤᱫ ᱛᱮ ᱤᱥᱥᱚᱨ ᱫᱚ ᱪᱮᱫ ᱮ ᱪᱤᱠᱟᱹᱭᱮᱫᱟᱭ? ᱩᱱᱠᱩᱣᱟᱜ ᱨᱟᱹᱥᱠᱟᱹ ᱫᱚ ᱵᱟᱭ ᱚᱨᱟ, ᱩᱱᱠᱩᱣᱟᱜ ᱨᱟᱹᱥᱠᱟᱹ ᱫᱚ ᱵᱟᱭ ᱪᱟᱵᱟᱭ ᱛᱟᱠᱚᱣᱟ᱾ ᱚᱠᱚᱭ ᱱᱚᱣᱟ ᱫᱷᱟᱹᱨᱛᱤ ᱨᱮ ᱧᱩ ᱵᱩᱞᱩᱜ ᱨᱮ, ᱞᱚᱴ ᱜᱷᱩᱴᱤ ᱠᱟᱹᱢᱤ ᱨᱮ, ᱟᱨ ᱵᱮᱱᱟᱯᱟᱭ ᱠᱟᱹᱢᱤ ᱨᱮ ᱚᱠᱚᱭ ᱢᱮᱱᱟᱜ ᱠᱚᱣᱟ ᱟᱨ ᱟᱹᱰᱤ ᱨᱟᱹᱥᱠᱟᱹ ᱠᱚ ᱟᱹᱭᱠᱟᱹᱣᱮᱫ ᱠᱟᱱ ᱠᱷᱟᱡ, ᱤᱥᱥᱚᱨ ᱫᱚ ᱛᱤᱥ ᱨᱮᱜᱮ ᱩᱱᱠᱩᱣᱟᱜ ᱨᱟᱹᱥᱠᱟᱹ ᱨᱮᱱᱟᱜ ᱡᱤᱱᱤᱥ ᱫᱚ ᱵᱟᱭ ᱚᱨ ᱚᱪᱚᱜ ᱛᱟᱠᱚᱣᱟ᱾ ᱴᱷᱤᱠ ᱚᱱᱠᱟ ᱜᱮ ᱟᱢ ᱚᱠᱟᱴᱟᱜ ᱵᱟᱪᱷᱟᱣ ᱥᱟᱱᱟᱭᱮᱫ ᱢᱮᱭᱟ, ᱚᱱᱠᱟ ᱞᱮᱠᱟ ᱛᱮᱜᱮ ᱤᱥᱥᱚᱨ ᱫᱚ ᱟᱢ ᱥᱟᱶᱛᱮ ᱛᱟᱦᱮᱱᱟ ᱟᱨ ᱟᱢᱮ ᱜᱚᱲᱚᱢᱟ᱾ ᱟᱢ ᱡᱩᱫᱤ ᱤᱥᱥᱚᱨ ᱵᱟᱢ ᱠᱩᱥᱤᱭᱟᱭ ᱠᱟᱱ ᱠᱷᱟᱡ, ᱟᱢ ᱡᱩᱫᱤ ᱠᱚᱭ ᱡᱚᱝ ᱵᱟᱢ ᱠᱩᱥᱤᱭᱟᱜ ᱠᱟᱱ ᱠᱷᱟᱡ, ᱟᱢ ᱡᱩᱫᱤ ᱵᱟᱭᱵᱮᱞ ᱥᱴᱟᱰᱤ ᱵᱟᱢ ᱠᱩᱥᱤᱭᱟᱜ ᱠᱟᱱ ᱠᱷᱟᱡ, ᱛᱚᱵᱮ ᱡᱳᱨᱟᱭ ᱛᱮ ᱟᱢ ᱫᱚ ᱵᱟᱭ ᱚᱨ ᱟᱹᱜᱩ ᱢᱮᱭᱟᱭ ᱱᱚᱣᱟ ᱠᱚ ᱞᱟᱹᱜᱤᱫ᱾ ᱵᱤᱪᱠᱚᱢ ᱚᱠᱟᱴᱟᱜ ᱛᱮ ᱟᱢ ᱨᱟᱹᱥᱠᱟᱹᱢ ᱟᱹᱭᱠᱟᱹᱣᱟ, ᱚᱱᱟ ᱞᱟᱹᱜᱤᱫ ᱛᱮ ᱩᱱᱤ ᱫᱚ ᱟᱲᱟᱜ ᱜᱤᱰᱤ ᱠᱟᱢᱟᱭ᱾ ᱦᱮᱸ ᱢᱟ, ᱟᱢ ᱪᱤᱠᱟᱭ ᱢᱮ, ᱪᱮᱫ ᱪᱤᱠᱟ ᱥᱟᱱᱟᱭᱮᱫ ᱢᱮ? ᱮᱱᱛᱮ ᱩᱱᱤ ᱫᱚ ᱫᱩᱞᱟᱹᱲᱤᱧ ᱤᱥᱥᱚᱨ ᱠᱟᱱᱟᱭ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱚᱱᱟ ᱫᱤᱱ ᱠᱟᱱᱟ ᱚᱠᱟᱴᱟᱜ ᱫᱚ ᱟᱵᱚ ᱠᱚ ᱞᱟᱹᱜᱤᱫ ᱤᱥᱥᱚᱨ ᱟᱸᱜᱚᱪᱮ ᱨᱮᱭᱟᱜ ᱫᱤᱱ ᱠᱟᱱᱟ᱾ ᱚᱞ ᱠᱟᱱᱟ ᱠᱚᱨᱤᱱᱛᱷᱤ ᱠᱚ ᱨᱮᱭᱟᱜ ᱪᱤᱴᱷᱤ, ᱫᱚᱥᱟᱨ ᱪᱤᱴᱷᱤ, ᱫᱚᱥᱟᱨᱟᱜ ᱪᱤᱴᱷᱤ, ᱠᱚᱨᱤᱱᱛᱷ ᱠᱚ ᱨᱮᱭᱟᱜ ᱫᱚᱥᱟᱨᱟᱜ ᱪᱤᱴᱷᱤ, ᱚᱱᱟ 6 ᱦᱟᱹᱴᱤᱧ ᱨᱮᱭᱟᱜ 2 ᱠᱟᱹᱞᱤ ᱨᱮᱵᱚᱱ ᱯᱟᱲᱦᱟᱣ ᱞᱮᱠᱷᱟᱡ ᱚᱞ ᱠᱟᱱᱟ, ᱮᱱᱛᱮ ᱩᱱᱤᱭᱮ ᱢᱮᱱ ᱮᱫᱟ, ᱤᱧ ᱫᱚ ᱵᱟᱛᱟᱨ ᱚᱠᱛᱮ ᱨᱮᱜᱮ ᱟᱢᱟᱜ ᱤᱧ ᱟᱸᱡᱚᱢ ᱟᱠᱟᱫ ᱛᱟᱢᱟ, ᱟᱨ ᱵᱟᱧᱪᱟᱣ ᱦᱤᱞᱳᱜ ᱤᱧ ᱫᱚ ᱟᱢᱤᱧ ᱜᱚᱲᱚ ᱟᱠᱟᱣᱟᱫ ᱢᱮᱭᱟ᱾ ᱧᱮᱞ ᱯᱮ, ᱱᱤᱛᱚᱜ ᱫᱚ ᱵᱟᱛᱟᱨ ᱚᱠᱛᱮ ᱠᱟᱱᱟ, ᱵᱟᱧᱪᱟᱣ ᱨᱮᱭᱟᱜ ᱫᱤᱱ ᱠᱟᱱᱟ᱾ ᱛᱤᱦᱤᱧ ᱠᱟᱱ ᱜᱮᱭᱟ ᱚᱱᱟ ᱫᱤᱱ, ᱚᱠᱟᱴᱟᱜ ᱫᱚ ᱵᱟᱧᱪᱟᱣ ᱨᱮᱭᱟᱜ ᱫᱤᱱ ᱠᱟᱱᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱨᱚᱠ ᱫᱚ ᱡᱟᱦᱟᱸᱭ ᱠᱚ ᱪᱟᱞᱟᱜ ᱠᱟᱱ ᱠᱷᱟᱡ, ᱱᱚᱣᱟ ᱠᱟᱨᱚᱱ ᱛᱮᱫᱚ ᱵᱟᱠᱚ ᱪᱟᱞᱟᱜ ᱠᱟᱱᱟ ᱡᱮ ᱤᱥᱥᱚᱨ ᱩᱱᱠᱩ ᱠᱩᱞ ᱠᱚ ᱠᱟᱱᱟ᱾ ᱤᱥᱥᱚᱨ ᱫᱚ ᱚᱠᱚᱭ ᱦᱚᱸ ᱱᱚᱨᱚᱠ ᱛᱮᱫᱚ ᱵᱟᱭ ᱠᱩᱞᱮᱫ ᱠᱚᱣᱟ᱾ ᱢᱮᱱᱠᱷᱟᱱ ᱱᱚᱨᱚᱠ ᱫᱚ ᱦᱚᱲ ᱫᱚ ᱱᱚᱣᱟ ᱤᱭᱟᱹ ᱛᱮᱠᱚ ᱪᱟᱞᱟᱜ ᱠᱟᱱᱟ, ᱮᱱᱛᱮ ᱢᱟᱱᱣᱟ ᱫᱚ ᱟᱠᱚᱣᱟᱜ ᱠᱟᱹᱭ ᱠᱷᱚᱡ ᱵᱟᱠᱚ ᱠᱟᱥᱛᱟᱜ ᱠᱟᱱᱟ, ᱟᱠᱚᱣᱟᱜ ᱠᱟᱹᱭ ᱠᱷᱚᱡ ᱵᱟᱠᱚ ᱯᱷᱮᱨᱟᱜ ᱠᱟᱱᱟ ᱟᱨ ᱡᱤᱥᱩ ᱢᱟᱹᱥᱤ ᱨᱮ ᱵᱟᱠᱚ ᱯᱟᱹᱛᱭᱟᱹᱜ ᱠᱟᱱᱟ᱾ ᱚᱱᱟ ᱤᱭᱟᱹᱛᱮ ᱱᱚᱨᱚᱠ ᱛᱮᱠᱚ ᱪᱟᱞᱟᱜ ᱠᱟᱱᱟ᱾ ᱱᱚᱣᱟ ᱫᱷᱟᱹᱨᱛᱤ ᱨᱮᱱ ᱦᱚᱲ ᱢᱟᱨᱥᱟᱞ ᱫᱚ ᱵᱟᱝ, ᱢᱮᱱᱠᱷᱟᱱ ᱧᱩᱛ ᱠᱚ ᱠᱩᱥᱤᱭᱟᱜ ᱠᱟᱱᱟ, ᱧᱩᱛ ᱨᱮᱱᱟᱜ ᱠᱟᱹᱢᱤ ᱠᱚ ᱠᱩᱥᱤᱭᱟᱜ ᱠᱟᱱᱟ᱾ ᱡᱤᱥᱩᱣᱟᱜ ᱢᱟᱨᱥᱟᱞ ᱨᱮᱭᱟᱜ ᱫᱩᱞᱟᱹᱲ ᱫᱚ ᱵᱟᱝ ᱧᱟᱢ ᱥᱟᱱᱟᱭᱮᱫ ᱠᱚᱣᱟ, ᱢᱮᱱᱠᱷᱟᱱ ᱧᱩᱛ ᱨᱮᱭᱟᱜ ᱠᱟᱲᱟᱝ ᱠᱟᱲᱟᱝ, ᱧᱩᱛ ᱨᱮᱭᱟᱜ ᱵᱮᱱᱟᱯᱟᱭ ᱨᱮᱭᱟᱜ ᱠᱟᱹᱢᱤ, ᱚᱱᱟ ᱠᱚ ᱠᱩᱥᱤᱭᱟᱜ ᱠᱟᱱᱟ, ᱚᱱᱟ ᱤᱭᱟᱹᱛᱮ ᱱᱚᱨᱚᱠ ᱛᱮᱠᱚ ᱪᱟᱞᱟᱜ ᱞᱟᱹᱜᱤᱫ ᱠᱚ ᱥᱟᱯᱲᱟᱣ ᱠᱟᱱᱟ᱾ ᱤᱥᱥᱚᱨ ᱫᱚ ᱚᱱᱠᱟᱱᱤᱡ ᱤᱥᱥᱚᱨ ᱠᱟᱱᱟᱭ, ᱩᱱᱤ ᱫᱚ ᱫᱩᱞᱟᱹᱲ ᱨᱮᱱ ᱤᱥᱥᱚᱨ ᱠᱟᱱᱟᱭ᱾ ᱟᱨ ᱚᱱᱟ ᱤᱭᱟᱹᱛᱮ ᱦᱚᱲ ᱡᱩᱫᱤ ᱱᱚᱨᱚᱠ ᱠᱚ ᱪᱟᱞᱟᱜ ᱠᱟᱱ ᱠᱷᱟᱡ, ᱚᱱᱟ ᱨᱮᱦᱚᱸ ᱤᱥᱥᱚᱨ ᱩᱱᱠᱩ ᱥᱣᱮᱪᱪᱷᱟ ᱛᱮ ᱮᱢ ᱟᱠᱟᱫ ᱠᱚᱣᱟᱭ, ᱥᱣᱚᱛᱚᱱᱛᱨᱚ ᱤᱪᱪᱷᱟ ᱢᱮᱱᱟᱜ ᱛᱟᱠᱚᱣᱟ ᱢᱟᱱᱣᱟ ᱠᱚ ᱞᱟᱹᱜᱤᱫ, ᱚᱱᱟ ᱤᱭᱟᱹᱛᱮ ᱩᱱᱠᱩ ᱫᱚᱠᱚ ᱪᱟᱞᱟᱜ ᱠᱟᱱᱟ᱾ ᱡᱩᱫᱤ ᱢᱟᱱᱣᱟ ᱟᱠᱚᱣᱟᱜ ᱢᱮᱱ ᱡᱚᱝ ᱛᱮ, ᱟᱠᱚᱣᱟᱜ ᱥᱟᱱᱟ ᱥᱮᱫ ᱞᱮᱠᱟᱛᱮ ᱱᱚᱨᱚᱠ ᱪᱟᱞᱟᱜ ᱠᱚ ᱠᱩᱥᱤᱭᱟᱜ ᱠᱟᱱ ᱠᱷᱟᱡ, ᱤᱥᱥᱚᱨ ᱫᱚ ᱡᱳᱨᱟᱭ ᱛᱮ ᱵᱟᱭ ᱥᱟᱵ ᱠᱚᱣᱟ᱾ ᱚᱱᱟ ᱫᱚ ᱢᱟᱱᱣᱟ ᱠᱚᱣᱟᱜ ᱟᱠᱚᱣᱟᱜ ᱥᱟᱱᱟ ᱠᱟᱱᱟ᱾ ᱢᱟᱱᱣᱟ ᱠᱚᱣᱟᱜ ᱥᱟᱱᱟ ᱵᱤᱨᱩᱫᱽ ᱨᱮ ᱤᱥᱥᱚᱨ ᱫᱚ ᱵᱟᱭ ᱠᱟᱹᱢᱤᱭᱟ᱾ ᱤᱥᱥᱚᱨ ᱫᱚ ᱡᱚᱛᱚ ᱢᱟᱱᱣᱟ ᱠᱚ ᱩᱱᱠᱩᱣᱟᱜ ᱥᱟᱱᱟ ᱞᱮᱠᱟᱛᱮ ᱡᱮᱢᱚᱱ ᱠᱚ ᱛᱟᱲᱟᱢ ᱫᱟᱲᱮᱭᱟᱜᱼᱟ, ᱚᱱᱟ ᱞᱟᱹᱜᱤᱫ ᱥᱚᱛᱚᱱᱛᱨᱚ ᱤᱪᱪᱷᱟ, ᱯᱷᱨᱤ will ᱮᱢ ᱟᱠᱟᱫ ᱠᱚᱣᱟ᱾ ᱡᱟᱦᱟᱸᱭᱟᱜ ᱡᱟᱦᱟᱱᱟᱜ ᱜᱮ ᱥᱟᱱᱟ ᱠᱟᱱ ᱛᱟᱭ, ᱚᱱᱠᱟ ᱞᱮᱠᱟ ᱪᱤᱠᱟ ᱫᱟᱲᱮᱭᱟᱜᱼᱟ᱾ ᱠᱟᱹᱦᱤ ᱚᱭᱥᱟ ᱛᱷᱚ ᱵᱟᱝ᱾ ᱟᱢ ᱦᱚᱸ ᱚᱱᱟ ᱜᱮᱢ ᱪᱤᱠᱟᱭᱮᱫᱟ, ᱚᱠᱚᱭ ᱫᱚ ᱧᱩᱛ ᱨᱮᱱ ᱦᱚᱲ ᱠᱚ ᱪᱤᱠᱟᱭᱮᱫ ᱠᱟᱱ᱾ ᱪᱮᱫ ᱱᱚᱣᱟ ᱠᱟᱱ ᱜᱮᱭᱟ ᱚᱠᱟᱴᱟᱜ ᱫᱚ ᱦᱚᱲ ᱟᱠᱚᱣᱟᱜ ᱥᱟᱱᱟ, ᱟᱠᱚᱣᱟᱜ ᱡᱤᱭᱚᱱ ᱞᱟᱞᱚᱪ ᱟᱨ ᱫᱷᱟᱹᱨᱛᱤ ᱨᱮᱱᱟᱜ ᱡᱤᱭᱚᱱ ᱨᱮ ᱛᱟᱦᱮᱱ ᱠᱟᱛᱮ ᱱᱚᱨᱚᱠ ᱛᱮ ᱪᱟᱞᱟᱜ ᱥᱟᱱᱟᱭᱮᱫ ᱠᱚᱣᱟ? ᱪᱮᱫ ᱟᱢ ᱩᱱᱠᱩ ᱛᱟᱞᱟ ᱨᱮ ᱛᱷᱚ ᱵᱟᱹᱱᱩᱢᱟ? ᱚᱱᱠᱟᱱ ᱦᱚᱲ ᱠᱚ ᱢᱩᱫᱽ ᱨᱮᱱ ᱛᱷᱚ ᱵᱟᱢ ᱞᱮᱠᱷᱟᱜ ᱠᱟᱱᱟ? ᱤᱧ ᱟᱯᱮ ᱵᱟᱹᱧ ᱵᱚᱛᱚᱨ ᱦᱚᱪᱚ ᱯᱮ ᱞᱟᱹᱜᱤᱫ ᱤᱧ ᱢᱮᱱᱮᱫ ᱠᱟᱱᱟ, ᱢᱮᱱᱠᱷᱟᱱ ᱥᱟᱹᱨᱤᱭᱟᱜ ᱫᱚ ᱱᱚᱣᱟ ᱠᱟᱱ ᱜᱮᱭᱟ᱾ ᱤᱧ ᱟᱯᱮ ᱵᱚᱛᱚᱨ ᱛᱩᱞᱩᱡ, ᱵᱚᱛᱚᱨ ᱦᱚᱪᱚ ᱠᱟᱛᱮ ᱥᱮᱨᱢᱟ ᱨᱟᱡᱽ ᱨᱮ ᱵᱚᱞᱚᱜ ᱞᱟᱹᱜᱤᱫ ᱥᱮ ᱵᱟᱧᱪᱟᱣ ᱧᱟᱢ ᱞᱟᱹᱜᱤᱫ ᱛᱮ ᱤᱧ ᱡᱟᱦᱟᱱᱟᱜ ᱫᱚ ᱵᱟᱹᱧ ᱢᱮᱱᱫᱟ᱾ ᱢᱮᱱᱠᱷᱟᱱ ᱥᱟᱹᱨᱤᱭᱟᱜ ᱫᱚ ᱱᱚᱣᱟ ᱠᱟᱱ ᱜᱮᱭᱟ ᱡᱮ ᱤᱥᱥᱚᱨ ᱟᱵᱚ ᱵᱟᱧᱪᱟᱣ ᱵᱚᱱ ᱞᱟᱹᱜᱤᱫ ᱟᱭᱢᱟ ᱦᱟᱨᱠᱮᱛ ᱥᱟᱥᱮᱛ ᱮ ᱡᱚᱢ ᱟᱠᱟᱫᱟᱭ, ᱧᱟᱢ ᱟᱠᱟᱫᱟᱭ᱾ ᱛᱤᱨᱮ ᱟᱢᱮᱢ ᱯᱟᱹᱛᱭᱟᱹᱜᱼᱟ, ᱛᱤᱨᱮ ᱩᱱᱤ ᱨᱮᱢ ᱯᱟᱹᱛᱭᱟᱹᱜᱼᱟ, ᱩᱱ ᱨᱮᱜᱮ ᱟᱢ ᱫᱚ ᱵᱟᱧᱪᱟᱣ ᱮᱢ ᱧᱟᱢᱟ᱾ ᱛᱤᱨᱮ ᱤᱥᱥᱚᱨ ᱨᱮᱱ ᱡᱤᱣ ᱟᱢᱮ ᱚᱨ ᱢᱮᱭᱟ ᱟᱨ ᱡᱤᱥᱩ ᱴᱷᱮ ᱟᱹᱜᱩ ᱢᱮᱭᱟ, ᱠᱟᱹᱭ ᱠᱷᱚᱡ ᱠᱟᱥᱛᱟᱜ ᱞᱟᱹᱜᱤᱫ ᱜᱚᱲᱚ ᱟᱢᱟᱭ, ᱛᱚᱵᱮ ᱮᱱᱮ ᱜᱮ ᱟᱢ ᱫᱚᱢ ᱠᱟᱥᱛᱟᱣ ᱫᱟᱲᱮᱭᱟᱜᱼᱟ᱾ ᱟᱨ ᱡᱤᱥᱩᱢ ᱟᱸᱜᱚᱪ ᱫᱟᱲᱮᱣᱟᱭᱟᱢ ᱵᱟᱵᱟᱧᱪᱟᱣᱤᱡ ᱢᱮᱱᱛᱮ᱾ ᱪᱮᱫᱟᱜ ᱡᱮ ᱡᱚᱦᱚᱱ ᱚᱞ ᱠᱟᱫ ᱵᱷᱟᱜᱮ ᱥᱚᱢᱵᱟᱫ, ᱚᱱᱟ 6 ᱦᱟᱹᱴᱤᱧ ᱨᱮᱭᱟᱜ 44 ᱠᱟᱹᱞᱤ ᱟᱞᱚ ᱵᱚᱱ ᱦᱤᱲᱤᱧ ᱢᱟ᱾ ᱚᱞ ᱟᱠᱟᱱᱟ, "ᱚᱠᱚᱭ ᱦᱚᱸ ᱤᱧ ᱴᱷᱮᱱ ᱵᱟᱭ ᱦᱮᱡ ᱫᱟᱲᱮᱭᱟᱜᱼᱟ ᱛᱤᱱ ᱦᱟᱹᱵᱤᱡ ᱠᱩᱞ ᱟᱠᱟᱫᱤᱧᱤᱡ ᱵᱟᱵᱟ ᱦᱚᱛᱮᱛᱮ ᱩᱱᱤ ᱵᱟᱭ ᱚᱨ ᱚᱪᱚ, ᱟᱨ ᱤᱧ ᱫᱚ ᱩᱱᱤ ᱦᱚᱲ ᱥᱮᱥ ᱫᱤᱱ ᱨᱮᱧ ᱡᱤᱣᱮᱫ ᱵᱤᱨᱤᱫᱮᱭᱟ᱾" ᱡᱤᱥᱩᱭ ᱢᱮᱱᱫᱟᱭ, ᱚᱠᱚᱭ ᱦᱚᱸ ᱤᱧ ᱴᱷᱮᱱ ᱫᱚ ᱟᱠᱚ ᱛᱮᱫᱚ ᱵᱟᱠᱚ ᱦᱮᱡ ᱫᱟᱲᱮᱭᱟᱜᱼᱟ᱾ ᱛᱤᱱ ᱦᱟᱹᱵᱤᱡ, ᱛᱤᱥ ᱦᱟᱹᱵᱤᱡ ᱵᱟᱵᱟ, ᱚᱠᱚᱭ ᱫᱚ ᱡᱤᱥᱩᱭ ᱠᱩᱞ ᱞᱮᱫᱮ ᱱᱚᱣᱟ ᱫᱷᱟᱹᱨᱛᱤ ᱛᱮ, ᱩᱱᱤ ᱵᱟᱵᱟ ᱡᱟᱦᱟᱸᱭ ᱵᱟᱧᱪᱟᱣ ᱧᱟᱢᱮ ᱢᱮᱱᱮᱫ ᱠᱟᱱ, ᱚᱱᱟ ᱡᱤᱣᱤ ᱚᱨ ᱠᱟᱛᱮ ᱡᱤᱥᱩ ᱴᱷᱮᱱ ᱵᱟᱭ ᱟᱹᱜᱩᱭᱮᱫᱮ ᱠᱟᱱ᱾ ᱛᱮᱦᱮᱧ ᱢᱤᱫᱴᱮᱡ ᱠᱟᱛᱷᱟ ᱤᱧ ᱞᱟᱹᱭ ᱥᱟᱱᱟᱭᱤᱫᱤᱧ ᱠᱟᱱᱟ᱾ ᱡᱩᱫᱤ ᱟᱢ ᱡᱤᱥᱩ ᱴᱷᱮᱱ ᱵᱟᱢ ᱦᱤᱡᱩᱜ ᱠᱷᱟᱡ, ᱡᱩᱫᱤ ᱟᱢ ᱡᱤᱥᱩ ᱨᱮ ᱵᱟᱢ ᱯᱟᱹᱛᱭᱟᱹᱜ ᱠᱷᱟᱡ, ᱛᱚᱵᱮ ᱟᱢ ᱫᱚ ᱚᱱᱟ ᱡᱟᱭᱜᱟ ᱨᱮᱢ ᱪᱟᱞᱟᱜᱼᱟ, ᱚᱠᱟ ᱴᱷᱮᱡ ᱫᱚ ᱤᱥᱥᱚᱨ ᱫᱚ ᱵᱟᱹᱱᱩᱭᱟ, ᱚᱠᱟᱴᱟᱜ ᱫᱚ ᱱᱚᱨᱚᱠ ᱠᱚ ᱢᱮᱛᱟᱜᱼᱟ᱾ ᱚᱸᱰᱮ ᱜᱮ ᱤᱥᱥᱚᱨ ᱵᱮᱜᱚᱨ ᱛᱮ ᱟᱢ ᱫᱚ ᱡᱟᱭᱡᱩᱜᱽ ᱦᱟᱹᱵᱤᱡ ᱛᱟᱦᱮᱱ ᱦᱩᱭᱩᱜ ᱛᱟᱢᱟ᱾ ᱪᱮᱫ ᱟᱵᱚ ᱚᱸᱰᱮ ᱛᱟᱦᱮᱱ ᱥᱟᱱᱟᱭᱮᱫ ᱵᱚᱱᱟ? ᱵᱤᱞᱠᱩᱞ ᱜᱮ ᱵᱟᱝ᱾ ᱮᱱᱛᱮ ᱤᱥᱥᱚᱨ ᱫᱚ ᱚᱠᱟᱴᱟᱜ ᱩᱯᱟᱹᱭᱮ ᱡᱤᱥᱩ ᱢᱟᱹᱥᱤ ᱦᱚᱛᱮᱛᱮ ᱠᱨᱩᱥ ᱠᱟᱴ ᱨᱮ ᱩᱱᱤ ᱥᱚᱫᱚᱨ ᱞᱮᱫᱟᱭ, ᱩᱱᱤ ᱫᱚ ᱱᱚᱣᱟ ᱞᱟᱹᱭ ᱥᱟᱱᱟᱭᱮᱫᱮ ᱠᱟᱱᱟ ᱡᱮ ᱟᱵᱚ ᱵᱟᱧᱪᱟᱣ ᱧᱟᱢ ᱞᱟᱹᱜᱤᱫ ᱩᱯᱟᱹᱭ ᱫᱚ ᱦᱩᱭ ᱪᱩᱠᱟᱹᱣ ᱠᱟᱱᱟ᱾ ᱡᱤᱥᱩ ᱨᱮᱵᱚᱱ ᱯᱟᱹᱛᱭᱟᱹᱜ ᱢᱟ᱾ ᱫᱟᱭᱟ ᱠᱟᱛᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱤᱥᱥᱚᱨᱟᱜ ᱚᱠᱟᱴᱟᱜ ᱢᱟᱭᱟ ᱦᱮᱱᱟᱜ, ᱫᱟᱭᱟ ᱦᱮᱱᱟᱜ, ᱚᱱᱟ ᱟᱞᱚ ᱵᱚᱱ ᱟᱲᱟᱜ ᱜᱤᱰᱤ ᱠᱟᱜᱼᱟ᱾ ᱟᱞᱚ ᱵᱚᱱ ᱛᱤᱨᱚᱥᱠᱟᱨᱟ᱾ ᱫᱮᱞᱟ ᱤᱥᱥᱚᱨᱟᱜ ᱚᱱᱩᱜᱨᱚᱦ ᱴᱷᱮᱱ ᱵᱚᱱ ᱪᱟᱞᱟᱜᱼᱟ᱾ ᱱᱤᱛ ᱫᱚ ᱚᱱᱟ ᱥᱚᱢᱚᱭ ᱦᱮᱱᱟᱜᱼᱟ, ᱵᱟᱧᱪᱟᱣ ᱧᱟᱢ ᱨᱮᱭᱟᱜ ᱥᱚᱢᱚᱭ ᱦᱮᱱᱟᱜᱼᱟ᱾ ᱵᱟᱧᱪᱟᱣ ᱧᱟᱢ ᱠᱟᱛᱮ ᱜᱮ ᱟᱵᱚ ᱫᱚ ᱱᱚᱣᱟ ᱫᱷᱟᱹᱨᱛᱤ ᱨᱮ ᱡᱚᱛᱚ ᱠᱷᱚᱱ ᱢᱟᱨᱟᱝ ᱪᱤᱱᱦᱟᱹ, ᱮᱠᱮᱱ ᱧᱟᱢ ᱢᱚᱛᱚ ᱫᱚ ᱵᱟᱝ, ᱢᱮᱱᱠᱷᱟᱱ ᱚᱱᱟ ᱪᱤᱱᱦᱟᱹ ᱟᱵᱚ ᱥᱚᱢᱟᱡᱽ ᱛᱟᱞᱟ ᱨᱮᱦᱚᱸ ᱵᱚᱱ ᱥᱚᱫᱚᱨ ᱫᱟᱲᱮᱭᱟᱜᱼᱟ᱾ ᱤᱥᱚᱨ ᱟᱵᱚᱭ ᱜᱚᱲᱚ ᱵᱚᱱ ᱢᱟ᱾ ᱫᱮᱞᱟ ᱵᱚᱱ ᱠᱚᱭ ᱡᱚᱝᱟ ᱟᱨ ᱤᱥᱚᱨᱟᱜ ᱠᱟᱹᱢᱤ ᱚᱠᱟᱴᱟᱜ ᱟᱵᱚ ᱠᱚᱣᱟᱜ ᱡᱤᱭᱚᱱ ᱨᱮ ᱦᱩᱭ ᱠᱟᱱ, ᱚᱱᱟ ᱞᱮᱠᱟᱛᱮ ᱵᱚᱱ ᱥᱮᱱᱟᱜᱼᱟ᱾ ᱫᱮᱞᱟ ᱵᱚᱱ ᱠᱚᱭᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱥᱤᱥᱤᱨᱡᱟᱹᱣᱤᱡ ᱵᱟᱵᱟ, ᱱᱚᱣᱟ ᱚᱠᱟᱴᱟᱜ ᱥᱟᱹᱨᱤᱭᱟᱜ ᱪᱤᱱᱦᱟᱹ ᱠᱟᱱ, ᱚᱱᱟ ᱵᱟᱵᱚᱫ ᱛᱮ ᱚᱠᱟᱴᱟᱜ ᱮᱢ ᱪᱮᱫ ᱟᱞᱮ ᱠᱟᱱᱟ, ᱚᱱᱟ ᱞᱟᱹᱜᱤᱫ ᱛᱮ ᱯᱨᱚᱵᱷᱩ ᱟᱢ ᱞᱮ ᱥᱟᱨᱦᱟᱣ ᱮᱢ ᱠᱟᱱᱟ᱾ ᱟᱨ ᱞᱮ ᱠᱚᱭᱮᱜ ᱠᱟᱱᱟ ᱯᱨᱚᱵᱷᱩ, ᱡᱟᱣᱜᱮ ᱚᱠᱟᱴᱟᱜ ᱥᱟᱹᱨᱤᱭᱟᱜ ᱠᱟᱛᱷᱟ ᱠᱟᱱᱟ, ᱚᱱᱟ ᱞᱮ ᱵᱩᱡᱷᱟᱹᱣ ᱧᱟᱢ ᱫᱟᱲᱮᱭᱟᱜᱼᱟ ᱟᱨ ᱟᱢᱟᱜ ᱢᱟᱱ ᱟᱨ ᱢᱚᱦᱤᱢᱟ ᱞᱟᱹᱜᱤᱫ ᱡᱤᱭᱚᱱ ᱞᱮ ᱠᱷᱮᱢᱟᱣ ᱫᱟᱲᱮᱭᱟᱜᱼᱟ᱾ ᱯᱨᱚᱵᱷᱩ, ᱟᱢ ᱜᱮ ᱜᱚᱲᱚ ᱟᱞᱮ ᱢᱮ, ᱟᱹᱭᱩᱨ ᱞᱮ ᱢᱮ ᱯᱨᱚᱵᱷᱩ᱾ ᱟᱞᱮᱭᱟᱜ ᱠᱟᱹᱭ ᱜᱷᱟᱹᱴ ᱠᱚ ᱤᱠᱟᱹ ᱠᱟᱛᱟ ᱞᱮᱢ᱾ ᱟᱨ ᱯᱨᱚᱵᱷᱩ, ᱥᱟᱹᱨᱤᱭᱟᱜ ᱪᱤᱱᱦᱟᱹ ᱨᱮᱜᱮ ᱟᱞᱮ ᱫᱚ ᱡᱮᱢᱚᱱ ᱞᱮ ᱛᱟᱲᱟᱢ ᱤᱫᱤ ᱫᱟᱲᱮᱭᱟᱜ, ᱚᱱᱟ ᱞᱟᱹᱜᱤᱫ ᱛᱮ ᱜᱚᱲᱚ ᱟᱞᱮ ᱢᱮ᱾ ᱯᱨᱚᱵᱷᱩ, ᱪᱤᱱᱦᱟᱹ ᱨᱮᱭᱟᱜ ᱠᱷᱳᱡᱽ ᱯᱷᱟᱹᱨᱤᱥᱤ ᱠᱚᱣᱟᱜ ᱠᱷᱳᱡᱽ ᱛᱟᱦᱮᱸ ᱠᱟᱱᱟ᱾ ᱯᱨᱚᱵᱷᱩ, ᱪᱤᱱᱦᱟᱹ ᱦᱚᱛᱮ ᱛᱮ ᱵᱟᱧᱪᱟᱣ ᱫᱚ ᱵᱟᱹᱱᱩᱜᱼᱟ, ᱚᱱᱟ ᱞᱮ ᱪᱮᱫ ᱠᱟᱫᱟ᱾ ᱜᱚᱲᱚ ᱟᱞᱮ ᱢᱮ, ᱡᱮᱢᱚᱱ ᱯᱨᱚᱵᱷᱩ, ᱚᱠᱟᱴᱟᱜ ᱥᱟᱹᱨᱤᱭᱟᱜ ᱪᱤᱱᱦᱟᱹ ᱠᱟᱱᱟ, ᱚᱠᱟᱴᱟᱜ ᱪᱤᱱᱦᱟᱹ ᱫᱚ ᱟᱢ ᱛᱮᱫ ᱠᱟᱱᱟᱢ, ᱮᱱᱛᱮ ᱟᱢ ᱜᱮ ᱟᱞᱮᱭᱟᱜ ᱠᱟᱹᱭ ᱠᱚ ᱞᱟᱹᱜᱤᱫ ᱟᱢᱮᱢ ᱜᱚᱡ ᱦᱚᱪᱚᱭᱮᱱᱟ᱾ ᱯᱨᱚᱵᱷᱩ, ᱟᱢ ᱟᱞᱮᱨᱮᱱ ᱪᱤᱱᱦᱟᱹ ᱠᱟᱱᱟᱢ᱾ ᱚᱱᱟ ᱠᱨᱩᱥ, ᱯᱨᱚᱵᱷᱩ, ᱥᱟᱹᱨᱤᱭᱟᱜ ᱪᱤᱱᱦᱟᱹ ᱠᱟᱱᱟ, ᱚᱠᱟᱴᱟᱜ ᱠᱨᱩᱥ ᱦᱚᱛᱮ ᱛᱮ ᱟᱢᱮᱢ ᱱᱚᱣᱟ ᱥᱟᱸᱫᱮᱥᱮᱢ ᱮᱢᱟᱣ ᱞᱮ ᱠᱟᱱᱟᱢ ᱡᱮ ᱵᱟᱧᱪᱟᱣ ᱨᱮᱭᱟᱜ ᱰᱟᱦᱟᱨ ᱫᱚ ᱡᱷᱤᱡ ᱴᱷᱤᱠ ᱠᱟᱱᱟ᱾ ᱯᱨᱚᱵᱷᱩ, ᱟᱢ ᱨᱮ ᱯᱟᱹᱛᱭᱟᱹᱣ ᱛᱮ ᱱᱚᱣᱟ ᱫᱷᱟᱹᱨᱛᱤ ᱨᱮᱭᱟᱜ ᱡᱤᱭᱚᱱ ᱟᱹᱰᱤ ᱢᱚᱡᱽ ᱛᱮ ᱞᱮ ᱠᱷᱮᱢᱟᱣ ᱫᱟᱲᱮᱭᱟᱜ, ᱚᱱᱟ ᱞᱟᱹᱜᱤᱫ ᱛᱮ ᱜᱚᱲᱚ ᱟᱞᱮ ᱢᱮ᱾ ᱱᱤᱭᱟᱹ ᱦᱩᱰᱤᱧ ᱠᱚᱭ ᱡᱚᱝ ᱟᱢ ᱥᱟᱢᱟᱝ ᱨᱮᱞᱮ ᱟᱹᱜᱩᱭᱮᱫ ᱠᱟᱱᱟ᱾ ᱟᱞᱮ ᱡᱚᱛᱚ ᱦᱚᱲ ᱟᱞᱮᱭᱟᱜ ᱡᱤᱭᱚᱱ ᱟᱢᱟᱜ ᱛᱤ ᱨᱮᱞᱮ ᱡᱤᱢᱟᱹᱭᱮᱫ ᱠᱟᱱᱟ ᱟᱨ ᱞᱮ ᱠᱚᱭᱮᱫ ᱠᱟᱱᱟ ᱱᱚᱣᱟ ᱫᱷᱟᱹᱨᱛᱤ ᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱟᱨ ᱢᱤᱫ ᱫᱷᱟᱣ ᱟᱯᱮ ᱡᱚᱛᱚ ᱠᱚ ᱡᱤᱥᱩ ᱢᱟᱨᱟᱝ ᱤᱥᱚᱨ ᱟᱵᱚᱭ ᱜᱚᱲᱚ ᱵᱚᱱ ᱢᱟ᱾ ᱟᱨ ᱱᱚᱝᱠᱟ ᱜᱮ ᱞᱟᱜᱟᱛᱟᱨ ᱫᱮᱞᱟ ᱤᱥᱚᱨᱟᱜ ᱠᱟᱛᱷᱟ ᱠᱷᱚᱱ ᱵᱚᱱ ᱪᱮᱫᱟ᱾ ᱟᱨ ᱛᱤᱥ ᱦᱟᱹᱵᱤᱡ ᱡᱤᱥᱩ ᱵᱟᱭ ᱦᱮᱡ ᱨᱩᱣᱟᱹᱲᱚᱜ ᱠᱟᱱᱟ, ᱩᱱᱤᱭᱟᱜ ᱠᱟᱛᱷᱟ ᱵᱚᱱ ᱟᱸᱡᱚᱢᱟ ᱟᱨ ᱫᱤᱱᱟᱹᱢ ᱦᱤᱞᱳᱜ ᱮᱠᱮᱱ ᱟᱯᱱᱟᱨ ᱞᱟᱹᱜᱤᱫ ᱢᱚᱛᱚ ᱫᱚ ᱵᱟᱝ, ᱢᱮᱱᱠᱷᱟᱱ ᱟᱲᱮᱯᱟᱥᱮ ᱨᱮ ᱡᱟᱦᱟᱸᱭ ᱜᱮ ᱢᱮᱱᱟᱜ ᱠᱚ, ᱩᱱᱠᱩ ᱛᱟᱞᱟ ᱨᱮᱦᱚᱸ ᱤᱥᱚᱨᱟᱜ ᱫᱩᱞᱟᱹᱲ ᱵᱚᱱ ᱥᱚᱫᱚᱨ ᱫᱟᱲᱮᱭᱟᱜ, ᱚᱱᱟ ᱞᱟᱹᱜᱤᱫ ᱛᱮᱵᱚᱱ ᱡᱤᱭᱚᱱ ᱵᱚᱱ ᱠᱷᱮᱢᱟᱣᱟ᱾ ᱡᱚᱛᱚ ᱠᱚ ᱡᱚᱦᱟᱨ, ᱡᱚᱭ ᱢᱟᱥᱤ ᱠᱤ᱾ ᱠᱩᱥᱤ ᱟᱢᱟᱜ ᱥᱟᱱᱟ ᱥᱚᱫᱚᱨ ᱟᱞᱮ ᱢᱮ᱾ ᱡᱤᱭᱚᱱ ᱨᱮᱱᱟᱜ ᱰᱟᱦᱟᱨ ᱨᱮ ᱜᱚᱲᱚ ᱟᱞᱮ ᱢᱮ᱾ ᱟᱢᱟᱜ ᱠᱩᱥᱤ ᱟᱢᱟᱜ ᱥᱟᱱᱟ ᱥᱚᱫᱚᱨ ᱟᱞᱮ ᱢᱮ᱾ ᱡᱤᱭᱚᱱ ᱨᱮᱱᱟᱜ ᱰᱟᱦᱟᱨ ᱨᱮ ᱜᱚᱲᱚ ᱟᱞᱮ ᱢᱮ᱾ ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱫᱷᱟᱹᱨᱛᱤ ᱠᱟᱹᱭ ᱡᱟᱞᱟᱯᱩᱨᱤ ᱨᱮ ᱟᱞᱮ ᱫᱚᱞᱮ ᱩᱱᱩᱢ ᱠᱟᱱᱟ᱾ ᱟᱢ ᱜᱮ ᱯᱨᱚᱵᱷᱩ ᱩᱣᱟᱨ ᱠᱟᱞᱮ ᱢᱮ, ᱡᱤᱭᱚᱱ ᱰᱟᱦᱟᱨ ᱥᱚᱫᱚᱨ ᱟᱞᱮ ᱢᱮ᱾ ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱮ ᱤᱥᱚᱨ ᱵᱟᱵᱟ, ᱮ ᱵᱟᱵᱟ, ᱮ ᱤᱥᱚᱨ ᱵᱟᱵᱟ, ᱮ ᱵᱟᱵᱟ, ᱠᱚᱭ ᱡᱚᱝ ᱟᱸᱡᱚᱢ ᱛᱟᱞᱮ ᱢᱮ᱾ ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾